ᱟᱨ ᱠᱟᱹᱱᱩᱱ ᱠᱷᱚᱱ ᱫᱚ ᱚᱠᱚᱭ ᱦᱚᱸ ᱵᱟᱭ ᱞᱟᱹᱴᱩᱣᱟ, ᱥᱚᱝᱵᱤᱫᱷᱟᱱ ᱠᱷᱚᱱ ᱫᱚ ᱩᱱᱤ ᱴᱨᱟᱠ ᱰᱨᱟᱭᱵᱷᱟᱨ ᱴᱩᱯᱞᱟᱹ ᱵᱚᱦᱚᱜ ᱦᱚᱸ ᱵᱟᱭ ᱞᱟᱹᱴᱩᱣᱟ᱾ ᱱᱤᱭᱟᱹ ᱵᱟᱰᱟᱭ ᱠᱟᱜ ᱢᱟ, ᱟᱨ ᱴᱨᱟᱠ ᱰᱨᱟᱭᱵᱷᱟᱨ ᱫᱚ ᱵᱤᱱᱟᱹ ᱞᱟᱭᱥᱮᱱᱥ ᱛᱮᱢ ᱪᱟᱞᱟᱣ ᱫᱟ ᱜᱟᱹᱰᱤ ᱥᱮ ᱞᱟᱭᱥᱮᱱᱥ ᱠᱟᱛᱮᱢ ᱪᱟᱞᱟᱣ ᱫᱟ? ᱞᱟᱭᱥᱮᱱᱥ ᱫᱚ ᱚᱠᱚᱭ ᱮᱢ ᱠᱟᱜ ᱢᱮᱭᱟ? ᱢᱟᱹᱡᱷᱤ ᱦᱟᱲᱟᱢ ᱮᱢ ᱠᱟᱜ ᱢᱮᱭᱟ? ᱭᱟ ᱱᱩᱠᱩ ᱵᱩᱞ ᱢᱟᱛᱟᱞ ᱢᱟᱹᱡᱷᱤ ᱠᱚ ᱮᱢ ᱠᱟᱜ ᱢᱮᱭᱟ ᱥᱮ ᱥᱚᱨᱠᱟᱨ ᱮᱢ? ᱟᱹᱞᱤᱧ ᱫᱚ ᱵᱟᱞᱮ ᱪᱟᱹᱞᱩ ᱫᱟᱲᱮᱭᱟᱜᱼᱟ᱾ ᱟᱞᱮ ᱫᱚ ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱞᱮ᱾ ᱟᱱᱯᱟᱲ ᱟᱱᱜᱟᱣᱟ, ᱥᱚᱝᱵᱤᱫᱷᱟᱱ ᱵᱟᱦᱨᱮ ᱨᱮᱢ ᱪᱟᱞᱟᱜ ᱠᱟᱱᱟ, ᱭᱟ ᱥᱚᱝᱵᱤᱫᱷᱟᱱ ᱟᱯᱱᱟᱨ ᱠᱟᱛᱮᱢ ᱪᱟᱞᱟᱜ ᱠᱟᱱᱟ᱾ ᱥᱚᱝᱵᱤᱫᱷᱟᱱ ᱟᱫᱷᱟᱨ ᱛᱮᱜᱮ ᱵᱷᱳᱴᱟᱨ ᱠᱟᱨᱰ ᱵᱮᱱᱟᱣ ᱮᱱ ᱛᱟᱢᱟ, ᱥᱚᱝᱵᱤᱫᱷᱟᱱ ᱟᱫᱷᱟᱨ ᱛᱮᱜᱮ ᱟᱫᱷᱟᱨ ᱠᱟᱨᱰ ᱵᱮᱱᱟᱣ ᱮᱱ ᱛᱟᱢᱟ᱾ ᱟᱹᱞᱤᱧᱟᱜ ᱧᱩᱛᱩᱢ ᱢᱳᱦᱚᱱ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱩᱛᱛᱚᱨ ᱵᱚᱝᱜᱚ ᱡᱳᱱᱟᱞ ᱯᱨᱮᱥᱤᱰᱮᱱᱴ ᱞᱮᱠᱟᱛᱮ ᱞᱤᱧ ᱠᱟᱹᱢᱤᱭᱮᱫᱟ᱾ ᱟᱫᱚ ᱦᱟᱸᱜ ᱧᱮᱞᱚᱜ ᱠᱟᱱᱟ ᱫᱤᱥᱚᱢ ᱨᱮ ᱦᱩᱞᱟᱹ ᱪᱚᱢᱠᱟᱣ ᱠᱟᱱᱟ, ᱡᱟᱦᱟᱸ ᱞᱮᱠᱟ ᱩᱲᱤᱥᱥᱟ ᱨᱮᱦᱚᱸ ᱧᱮᱞ ᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱮᱡ ᱠᱚ ᱯᱨᱚᱪᱟᱨᱮᱫ ᱛᱟᱦᱮᱱᱟ, ᱚᱸᱰᱮ ᱠᱚ ᱡᱟᱦᱟᱸ ᱫᱷᱚᱥᱛᱟ ᱫᱷᱚᱥᱛᱤ ᱧᱮᱞᱚᱜ ᱠᱟᱱᱟ, ᱫᱷᱟᱠᱠᱟ ᱢᱩᱠᱠᱤ ᱦᱩᱭᱩᱜ ᱠᱟᱱᱟ᱾ ᱚᱱᱠᱟ ᱜᱮ ᱟᱨᱦᱚᱸ ᱦᱚᱞᱟ ᱢᱟᱦᱟᱸᱫᱮᱨ ᱧᱮᱞ ᱮᱱᱟ ᱡᱟᱦᱟᱸ ᱯᱩᱨᱩᱞᱤᱭᱟᱹ ᱡᱮᱞᱟ ᱨᱮ ᱡᱟᱦᱟᱸ ᱵᱩᱨᱩ ᱯᱟᱛᱟ ᱠᱚ ᱢᱮᱛᱟᱜ ᱠᱟᱱᱟ, ᱚᱸᱰᱮ ᱱᱚᱝᱠᱟ ᱜᱮ ᱦᱩᱭᱱᱟ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱱᱚᱣᱟ ᱠᱚ ᱯᱨᱚᱪᱟᱨᱮᱫ ᱛᱟᱦᱮᱱᱟ᱾ ᱚᱸᱰᱮ ᱡᱟᱦᱟᱸ ᱞᱮᱠᱟ ᱥᱟᱹᱨᱤ ᱫᱷᱚᱨᱚᱢ ᱨᱮᱱ ᱠᱤᱪᱷᱩ ᱜᱟᱱ ᱠᱚ ᱧᱮᱞᱚᱜ ᱠᱟᱱᱟ, ᱟᱫᱚ ᱱᱚᱝᱠᱟᱛᱮ ᱚᱸᱰᱮ ᱡᱟᱦᱟᱸ ᱫᱷᱚᱥᱛᱟ ᱫᱷᱚᱥᱛᱤ ᱦᱩᱭ ᱠᱟᱱᱟ, ᱛᱚ ᱱᱚᱣᱟ ᱞᱟᱹᱜᱤᱫ ᱟᱢ ᱪᱮᱫ ᱮᱢ ᱞᱟᱹᱭᱟ, ᱪᱮᱫ ᱮᱢ ᱵᱟᱰᱟᱭ ᱠᱟᱜᱼᱟ? ᱦᱳᱭ, ᱱᱚᱣᱟ ᱫᱚ ᱢᱤᱫ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱥᱟᱛ ᱟᱴ ᱨᱟᱡᱽ ᱨᱮ ᱱᱤᱭᱟᱹ ᱥᱚᱝᱜᱚᱴᱷᱚᱱ ᱪᱟᱞᱟᱜ ᱠᱟᱱᱟ, ᱡᱟᱦᱟᱸ ᱫᱚ ᱮᱴᱟᱜ ᱥᱚᱝᱜᱚᱴᱷᱚᱱ ᱱᱤᱛ ᱫᱷᱟᱹᱵᱤᱡ ᱛᱮᱦᱚᱸ ᱟᱠᱚ ᱵᱟᱠᱚ ᱫᱟᱲᱮ ᱠᱟᱣᱫᱟ᱾ ᱟᱨ ᱱᱤᱛ ᱦᱚᱸ ᱵᱟᱹᱭ ᱵᱟᱹᱭᱛᱮ ᱚᱱᱟ ᱠᱚ ᱥᱚᱝᱜᱚᱴᱷᱚᱱ ᱧᱩᱛᱩᱢ ᱧᱩᱢ ᱠᱟᱛᱮ ᱚᱱᱟ ᱥᱚᱝᱜᱚᱴᱷᱚᱱ ᱫᱚ ᱜᱩᱱᱰᱟ ᱜᱟᱨᱫᱤ ᱨᱮ ᱥᱮᱴᱮᱨ ᱟᱠᱟᱱ ᱛᱟᱠᱚᱣᱟ᱾ ᱟᱨ ᱱᱚᱣᱟ ᱫᱚ ᱢᱟᱲᱟᱝ ᱨᱮᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱞᱟᱹᱭᱮᱫ ᱛᱟᱦᱮᱱᱟ ᱡᱮ ᱠᱤᱪᱷᱩ ᱠᱤᱪᱷᱩ ᱥᱚᱝᱜᱚᱴᱷᱚᱱ ᱡᱟᱦᱟᱸ ᱢᱮᱱᱟᱜ ᱠᱚᱣᱟ, ᱱᱩᱠᱩ ᱴᱩᱠᱩ ᱠᱚ ᱜᱩᱱᱰᱟ ᱜᱟᱨᱫᱤᱭᱮᱫᱟ᱾ ᱟᱨ ᱥᱟᱹᱨᱤ ᱩᱛᱟᱹᱨ ᱜᱮ ᱱᱤᱛᱚᱜ ᱧᱮᱞ ᱧᱟᱢ ᱮᱱᱟ, ᱱᱚᱣᱟ ᱫᱚ ᱜᱩᱱᱰᱟ ᱜᱟᱨᱫᱤ ᱠᱟᱱᱟ᱾ ᱠᱟᱨᱚᱱ ᱡᱟᱦᱟᱸ ᱛᱤᱱᱟᱹᱜ ᱟᱵᱚ ᱵᱚᱱ ᱧᱮᱞᱟ, ᱵᱷᱟᱨᱚᱛ ᱫᱤᱥᱚᱢ ᱨᱮ ᱯᱚᱞᱤᱴᱤᱠᱮᱞ ᱞᱮᱠᱟᱛᱮ ᱦᱚᱸ ᱡᱩᱫᱤᱢ ᱵᱤᱪᱟᱹᱨᱟ, ᱟᱹᱰᱤᱜᱟᱱ ᱯᱟᱨᱴᱤ ᱢᱮᱱᱟᱜ ᱠᱚᱣᱟ᱾ ᱥᱟᱢᱟᱡᱤᱠ ᱥᱚᱝᱜᱚᱴᱷᱚᱱ ᱞᱮᱠᱟᱛᱮ ᱡᱩᱫᱤᱢ ᱢᱮᱱᱟ, ᱥᱩᱫᱷᱩ ᱟᱹᱫᱤᱵᱟᱹᱥᱤ ᱫᱚ ᱵᱟᱝ, ᱟᱨᱦᱚᱸ ᱟᱹᱰᱤᱜᱟᱱ ᱥᱚᱝᱜᱚᱴᱷᱚᱱ, ᱥᱟᱢᱟᱡᱤᱠ ᱥᱚᱝᱜᱚᱴᱷᱚᱱ ᱢᱮᱱᱟᱜ ᱠᱚ, ᱥᱩᱥᱟᱹᱨᱤᱭᱟᱹ ᱠᱚ ᱢᱮᱱᱟᱜ ᱠᱚᱣᱟ᱾ ᱮᱱᱠᱷᱟᱱ ᱱᱚᱰᱮ ᱱᱤᱛᱚᱜ ᱧᱮᱞ ᱧᱟᱢᱚᱜ ᱠᱟᱱᱟ, ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱥᱟᱹᱨᱤ ᱠᱟᱛᱷᱟ ᱟᱨ ᱥᱟᱹᱨᱤ ᱡᱚᱥ ᱨᱮᱱᱟᱜ ᱠᱟᱛᱷᱟ, ᱠᱟᱹᱱᱩᱱ ᱟᱨ ᱥᱚᱝᱵᱤᱫᱷᱟᱱ ᱨᱮᱱᱟᱜ ᱠᱟᱛᱷᱟᱭ ᱞᱟᱹᱭᱫᱟ᱾ ᱟᱨ ᱚᱱᱟ ᱞᱮᱠᱟᱛᱮ ᱟᱛᱳ ᱴᱚᱞᱟ ᱨᱮᱱ ᱦᱚᱲ ᱱᱤᱛᱚᱜ ᱠᱚ ᱵᱩᱡᱷᱟᱹᱣ ᱫᱟᱲᱮᱭᱟᱜ ᱠᱟᱱᱟ ᱟᱨ ᱠᱚ ᱮᱠᱥᱮᱯᱴ ᱮᱫᱟ ᱡᱮ ᱮᱠᱢᱟᱛᱨᱚ ᱟᱹᱫᱤᱵᱟᱹᱥᱤ ᱥᱚᱢᱟᱡᱽ ᱵᱟᱧᱪᱟᱜ ᱞᱟᱹᱜᱤᱫ ᱠᱷᱟᱱ ᱟᱨ ᱥᱟᱨᱱᱟ ᱫᱷᱚᱨᱚᱢ ᱡᱟᱹᱛᱤ ᱠᱚ ᱵᱟᱧᱪᱟᱜ ᱞᱟᱹᱜᱤᱫ ᱠᱷᱟᱱ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜ ᱞᱟᱹᱜᱤᱫ ᱠᱷᱟᱱ ᱫᱚ ᱮᱠᱢᱟᱛᱨᱚ ᱥᱚᱝᱜᱚᱴᱷᱚᱱ ᱢᱮᱱᱟᱭᱟ, ᱩᱱᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ᱾ ᱚᱱᱟ ᱞᱮᱠᱟᱛᱮ ᱱᱤᱛᱚᱜ ᱫᱮᱥ ᱫᱩᱱᱤᱭᱟᱹ ᱨᱮ ᱜᱚᱴᱟ ᱴᱚᱴᱷᱟ ᱱᱤᱛᱚᱜ ᱟᱛᱳ ᱴᱚᱞᱟ ᱠᱷᱚᱱ ᱢᱟᱱᱮ ᱵᱟᱡᱟᱨ ᱥᱚᱦᱚᱨ ᱱᱟᱜᱟᱨ ᱠᱚᱨᱮ ᱵᱤᱪᱟᱹᱨ ᱪᱟᱞᱟᱜ ᱠᱟᱱᱟ, ᱢᱤᱫᱴᱮᱡ ᱜᱮ ᱟᱭᱠᱚᱱ ᱞᱮᱠᱟ, ᱟᱨ ᱱᱩᱭ ᱫᱚ ᱵᱨᱮᱱᱰ ᱞᱮᱠᱟ, ᱵᱨᱮᱱᱰ ᱞᱮᱠᱟ ᱫᱚ, ᱢᱟᱱᱮ ᱵᱨᱮᱱᱰ ᱠᱟᱱ ᱜᱮᱭᱟ, ᱢᱟᱲᱟᱝ ᱠᱷᱚᱱ ᱜᱮᱵᱚᱱ ᱵᱟᱰᱟᱭᱟ᱾ ᱚᱱᱟ ᱞᱟᱹᱜᱤᱫ ᱛᱮ ᱟᱞᱮ ᱫᱚ ᱩᱯᱟᱫᱷᱤ ᱧᱩᱛᱩᱢ ᱦᱚᱸᱞᱮ ᱮᱢ ᱠᱟᱫᱮᱭᱟ, ᱯᱟᱹᱨᱥᱤ ᱡᱤᱛᱠᱟᱹᱨᱤ ᱡᱤᱣᱮᱫ ᱵᱚᱸᱜᱟ ᱥᱟᱞᱠᱷᱟᱱ ᱢᱩᱨᱢᱩ᱾ ᱠᱟᱨᱚᱱ ᱱᱩᱱᱟᱹᱜ ᱜᱟᱱᱮ ᱠᱟᱹᱢᱤ ᱟᱠᱟᱫᱟ, ᱡᱟᱦᱟᱸ ᱫᱚ ᱱᱤᱛ ᱫᱷᱟᱹᱵᱤᱡ ᱛᱮ ᱱᱩᱠᱩ ᱡᱟᱦᱟᱸ ᱛᱤᱱᱟᱹᱜ ᱠᱚ ᱵᱷᱩᱜ ᱵᱟᱲᱟᱭᱮᱫᱟ ᱥᱮ ᱡᱟᱦᱟᱸ ᱛᱤᱱᱟᱹᱜ ᱟᱛᱳ ᱴᱚᱞᱟ ᱠᱷᱚᱱ ᱠᱚ ᱫᱚᱱ ᱠᱩᱪᱩᱲ ᱫᱟ, ᱜᱩᱱᱰᱟ ᱜᱟᱨᱫᱤ ᱫᱟᱠᱚ, ᱱᱩᱠᱩ ᱢᱟ ᱫᱷᱟᱨᱮ ᱠᱟᱪᱷᱮ ᱨᱮᱱ ᱢᱤᱫᱴᱮᱡ ᱨᱟᱢᱟ ᱮᱢᱯᱤ ᱨᱮᱱ ᱢᱟᱹᱭᱞᱟᱹ ᱦᱚᱸ ᱵᱟᱠᱚ ᱠᱟᱹᱢᱤ ᱫᱟᱲᱮ ᱟᱠᱟᱫᱟ᱾ ᱢᱮᱱᱠᱷᱟᱱ ᱱᱩᱭ ᱡᱟᱦᱟᱸᱭ ᱟᱭᱠᱚᱱ, ᱱᱩᱭ ᱵᱨᱮᱱᱰ, ᱡᱟᱦᱟᱸᱭ ᱠᱟᱹᱢᱤ ᱦᱚᱴᱚ ᱠᱟᱫᱟ ᱟᱹᱫᱤᱵᱟᱹᱥᱤ ᱥᱚᱢᱟᱡᱽ ᱟᱨ ᱥᱟᱶᱛᱟ ᱞᱟᱹᱜᱤᱫ, ᱡᱟᱦᱟᱸᱭ ᱫᱚ ᱛᱮᱦᱮᱧ ᱱᱩᱠᱩ ᱠᱚ ᱜᱩᱱᱰᱟ ᱜᱟᱨᱫᱤᱭᱮᱫ ᱠᱟᱱᱟ, ᱱᱩᱠᱩ ᱞᱟᱹᱜᱤᱫ ᱦᱚᱸ ᱚᱱᱟ ᱫᱚᱭ ᱠᱟᱹᱢᱤ ᱦᱚᱴᱚ ᱠᱟᱫᱟ᱾ ᱢᱮᱱᱠᱷᱟᱱ ᱟᱠᱚ ᱛᱮ ᱟᱠᱚ ᱵᱟᱠᱚ ᱵᱩᱡᱷᱟᱹᱣ ᱮᱫᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱠᱚ ᱮᱨᱤᱭᱟ ᱨᱮ ᱥᱮ ᱟᱠᱚᱣᱟᱜ ᱟᱛᱳ ᱴᱚᱞᱟ ᱮᱨᱤᱭᱟ ᱨᱮ ᱡᱟᱦᱟᱸ ᱠᱚ ᱜᱩᱱᱰᱟ ᱜᱟᱨᱫᱤ ᱠᱟᱛᱮ ᱡᱟᱦᱟᱸ ᱦᱚᱲ ᱠᱟᱵᱽᱡᱟ ᱨᱮᱠᱚ ᱫᱚᱦᱚ ᱠᱟᱜ ᱠᱚᱣᱟ, ᱢᱤᱫ ᱞᱮᱠᱟᱛᱮ ᱜᱩᱞᱟᱢ ᱨᱮᱠᱚ ᱫᱚᱦᱚ ᱠᱟᱜ ᱠᱚᱣᱟ, ᱱᱩᱠᱩ ᱦᱚᱲ ᱵᱟᱹᱭ ᱵᱟᱹᱭ ᱛᱮ ᱟᱠᱚ ᱴᱷᱮᱱ ᱠᱚ ᱧᱤᱨ ᱠᱟᱱᱟ ᱟᱨ ᱥᱮᱸᱜᱮᱞ ᱨᱮᱠᱚ ᱡᱚᱲᱟᱜ ᱠᱟᱱᱟ ᱟᱨ ᱱᱚᱣᱟ ᱟᱭᱰᱤᱭᱳᱞᱚᱡᱤ ᱠᱚ ᱠᱩᱥᱤᱭᱟᱜ ᱠᱟᱱᱟ᱾ ᱮᱵᱟᱨ ᱟᱢᱟᱜ ᱟᱛᱳ ᱥᱮ ᱟᱢᱟᱜ ᱴᱚᱞᱟ ᱠᱷᱚᱱ ᱟᱢᱟᱜ ᱯᱷᱮᱵᱟᱨ ᱨᱮᱱ ᱡᱟᱦᱟᱸ ᱛᱤᱱᱟᱹᱜ ᱦᱚᱲ ᱡᱩᱫᱤ ᱟᱭᱰᱤᱭᱳᱞᱚᱡᱤ ᱠᱩᱥᱤᱭᱟᱜᱼᱟ ᱟᱨ ᱡᱩᱫᱤ ᱢᱤᱫᱴᱮᱡ ᱥᱚᱝᱜᱚᱴᱷᱚᱱ ᱟᱢᱟᱜ ᱢᱟ ᱜᱩᱞᱟᱢ ᱨᱮᱢ ᱫᱚᱦᱚ ᱠᱟᱫᱟ, ᱩᱱᱤ ᱜᱩᱞᱟᱢ ᱦᱚᱲ ᱡᱩᱫᱤ ᱵᱮᱥ ᱰᱟᱦᱟᱨ ᱛᱮ ᱪᱟᱞᱟᱜᱼᱟ, ᱱᱟᱹᱭ ᱱᱟᱯᱟᱭᱟᱜ ᱰᱟᱦᱟᱨ ᱨᱮ ᱪᱟᱞᱟᱣ ᱠᱟᱛᱮ ᱡᱩᱫᱤ ᱵᱤᱪᱟᱹᱨ ᱟᱛᱟᱨ ᱠᱟᱛᱮ ᱡᱩᱫᱤ ᱟᱯᱱᱟᱨᱟ, ᱛᱟᱦᱚᱞᱮ ᱪᱤᱠᱟᱹᱜ ᱠᱟᱱᱟ? ᱟᱢ ᱫᱚᱢ ᱮᱠᱞᱟᱜ ᱠᱟᱱᱟ, ᱟᱢ ᱢᱚᱛᱚᱡᱚᱜ ᱠᱟᱱᱟ᱾ ᱛᱚ ᱟᱢ ᱦᱚᱸᱢ ᱪᱮᱥᱴᱟᱭ ᱜᱮᱭᱟ ᱡᱮ ᱦᱟᱱᱛᱮ ᱱᱟᱛᱮ ᱨᱟᱵᱩᱲ ᱠᱷᱟᱧᱪᱟᱣ ᱠᱟᱛᱮ ᱟᱢᱨᱮᱱ ᱦᱚᱲ ᱟᱴᱚᱠ ᱫᱚᱦᱚ ᱥᱮ ᱟᱢᱟᱜ ᱯᱚᱠᱮᱴ ᱥᱮ ᱟᱢᱟᱜ ᱞᱟᱡ ᱟᱨ ᱯᱚᱨᱤᱵᱟᱨ ᱟᱴᱚᱠ ᱛᱟᱦᱮᱱ ᱢᱟ᱾ ᱱᱚᱣᱟ ᱠᱟᱱᱟ ᱢᱚᱠᱥᱚᱫ ᱫᱚ᱾ ᱚᱱᱟ ᱞᱟᱹᱜᱤᱫ ᱛᱮ ᱥᱟᱹᱨᱤ ᱠᱟᱛᱷᱟ ᱠᱷᱚᱱ ᱥᱮ ᱡᱟᱦᱟᱸ ᱫᱚ ᱠᱟᱹᱱᱩᱱ ᱟᱨ ᱥᱚᱝᱵᱤᱫᱷᱟᱱ ᱛᱟᱞᱟᱛᱮ ᱡᱟᱦᱟᱸ ᱠᱟᱹᱢᱤ ᱦᱚᱨᱟ ᱥᱮ ᱵᱤᱪᱟᱹᱨ ᱪᱟᱞᱟᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ, ᱱᱚᱣᱟ ᱩᱱᱠᱩᱣᱟᱜ ᱪᱤᱱᱛᱟᱹ ᱵᱷᱟᱵᱽᱱᱟ ᱠᱟᱱᱟ ᱡᱮ ᱱᱚᱣᱟ ᱜᱟᱱᱰᱟ ᱜᱟᱨᱫᱤ ᱠᱟᱛᱮ ᱱᱤᱭᱟᱹ ᱵᱚᱱ ᱨᱳᱠ ᱨᱩᱣᱟᱹᱲ ᱢᱟ ᱥᱮᱵᱚᱱ ᱛᱷᱤᱨ ᱨᱩᱣᱟᱹᱲ ᱢᱟ᱾ ᱚᱱᱟ ᱞᱮᱠᱟᱛᱮ ᱢᱤᱫ ᱩᱲᱤᱥᱥᱟ ᱨᱮ ᱧᱮᱞ ᱧᱟᱢ ᱮᱱᱟ, ᱩᱲᱤᱥᱥᱟ ᱨᱮᱫᱚ ᱡᱟᱭᱦᱳᱠ ᱚᱸᱰᱮ ᱟᱠᱚ ᱚᱵᱷᱤᱡᱟᱱ ᱛᱟᱞᱟ ᱨᱮᱜᱮ ᱟᱠᱚ ᱟᱠᱚ ᱠᱚ ᱵᱷᱤᱛᱨᱤ ᱨᱮᱜᱮ ᱫᱚᱥᱛᱟ ᱫᱚᱥᱛᱤ ᱟᱠᱚ ᱠᱚ ᱛᱟᱞᱟ ᱛᱷᱟᱢ ᱛᱷᱟᱢᱟ ᱠᱟᱛᱮ ᱠᱚ ᱛᱟᱦᱮᱱᱟ᱾ ᱯᱩᱨᱟᱹ ᱫᱚ ᱚᱱᱟ ᱫᱚ ᱠᱚ ᱵᱩᱡᱽ ᱨᱩᱣᱟᱹᱲ ᱠᱮᱫ ᱛᱮ ᱩᱱᱠᱩ ᱫᱚᱠᱚ ᱛᱷᱤᱨ ᱮᱱ ᱛᱮ ᱠᱳᱭ ᱵᱟᱛ ᱵᱟᱝ ᱠᱟᱱᱟ ᱚᱸᱰᱮ ᱫᱚ᱾ ᱚᱱᱠᱟᱜᱮ ᱵᱚᱨᱚᱯᱟᱛᱟ ᱩᱲᱤᱥᱥᱟ, ᱥᱚᱨᱤ, ᱵᱚᱨᱚᱯᱟᱛᱟ ᱯᱩᱨᱩᱞᱤᱭᱟᱹ ᱨᱮᱱᱟᱜ ᱡᱟᱦᱟᱸ ᱫᱚ ᱱᱩᱠᱩ ᱢᱟᱹᱡᱷᱤ ᱯᱟᱨᱜᱟᱱᱟ ᱢᱚᱦᱚᱞ ᱨᱮᱱ ᱯᱷᱟᱭᱴᱟᱨ ᱜᱨᱩᱯ ᱠᱚ ᱞᱟᱹᱭᱚᱜ ᱠᱟᱱᱟ᱾ ᱛᱟᱨ ᱢᱟᱱᱮ ᱥᱟᱦᱮᱵᱽ ᱯᱚᱨᱤᱥᱠᱟᱨᱮ ᱞᱟᱹᱭ ᱠᱟᱫᱟ᱾ ᱟᱨ ᱚᱱᱟ ᱞᱮᱠᱟᱛᱮ ᱢᱟᱹᱡᱷᱤ ᱯᱟᱨᱜᱟᱱᱟ ᱨᱮᱱᱟᱜ ᱦᱟᱞᱟᱛ ᱦᱚᱸᱵᱚᱱ ᱧᱮᱞ ᱢᱟ, ᱵᱟᱨᱭᱟ ᱦᱟᱹᱴᱤᱧ ᱨᱮ ᱦᱟᱹᱴᱤᱧ ᱮᱱᱟ᱾ ᱠᱟᱨᱚᱱ ᱫᱚ ᱱᱚᱝᱠᱟᱱᱟᱜ ᱯᱚᱨᱤᱥᱛᱷᱤᱛᱤ ᱨᱮ ᱦᱚᱲ ᱡᱟᱹᱥᱛᱤ ᱡᱩᱫᱤ ᱜᱩᱱᱰᱟ ᱜᱟᱨᱫᱤ ᱦᱚᱲ ᱠᱚ ᱛᱟᱦᱮᱱᱟ, ᱚᱴᱳᱢᱮᱴᱤᱠ ᱦᱚᱲ ᱠᱚ ᱫᱟᱹᱲᱟ᱾ ᱛᱤᱱᱟᱹᱜ ᱫᱤᱱ ᱚᱱᱟ ᱜᱩᱱᱰᱟ ᱜᱟᱨᱫᱤ ᱟᱨ ᱜᱩᱞᱟᱢ ᱨᱮᱢ ᱫᱚᱦᱚ ᱫᱟᱲᱮᱭᱟᱭᱟ? ᱵᱷᱩᱞ ᱵᱷᱟᱞ ᱵᱩᱡᱷᱟᱹᱣ ᱠᱟᱛᱮ ᱛᱤᱱᱟᱹᱜ ᱫᱤᱱᱮᱢ ᱫᱚᱦᱚ ᱫᱟᱲᱮᱭᱟᱭᱟ? ᱠᱟᱨᱚᱱ ᱫᱤᱥᱚᱢ ᱢᱟ ᱠᱟᱹᱱᱩᱱ ᱟᱨ ᱥᱚᱝᱵᱤᱫᱷᱟᱱ ᱟᱫᱷᱟᱨ ᱛᱮ ᱪᱟᱞᱟᱜ ᱠᱟᱱᱟ᱾ ᱠᱟᱹᱱᱩᱱ ᱟᱨ ᱥᱚᱝᱵᱤᱫᱷᱟᱱ ᱟᱫᱷᱟᱨ ᱛᱮᱜᱮ ᱟᱵᱚ ᱥᱟᱱᱟᱢ ᱦᱚᱲ ᱚᱱᱟ ᱛᱟᱨᱮ ᱨᱮ ᱢᱮᱱᱟᱜ ᱵᱚᱱᱟ, ᱥᱟᱱᱟᱢ ᱦᱚᱲ ᱵᱚᱱ ᱛᱟᱲᱟᱢ ᱫᱟ᱾ ᱡᱮ ᱚᱠᱚᱭ ᱦᱚᱸ ᱵᱟᱵᱚᱱ ᱛᱟᱲᱟᱢ ᱫᱟ ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱵᱚᱨᱚ ᱯᱟᱛᱟ ᱨᱮ ᱟᱠᱚ ᱠᱚ ᱨᱚᱲ ᱫᱟ ᱱᱩᱠᱩ, ᱪᱤᱞᱤ ᱠᱚ ᱢᱮᱛᱟᱭ ᱠᱟᱱᱟ ᱱᱩᱭ ᱴᱨᱟᱠ ᱰᱨᱟᱭᱵᱷᱟᱨ᱾ ᱟᱨᱮ ᱵᱷᱟᱹᱭ, ᱟᱢ ᱢᱟ ᱢᱤᱫᱴᱮᱱ ᱴᱨᱟᱠ ᱰᱨᱟᱭᱵᱷᱟᱨ ᱠᱟᱱᱟᱢ, ᱛᱚ ᱟᱢ ᱫᱚ ᱵᱟᱢ ᱵᱟᱲᱟᱭᱟ ᱡᱮ ᱴᱨᱟᱠ ᱰᱨᱟᱭᱵᱷᱟᱨ ᱫᱚ ᱵᱤᱱᱟᱹ ᱞᱟᱭᱥᱮᱱᱥ ᱛᱮᱢ ᱪᱟᱞᱟᱣ ᱫᱟ ᱜᱟᱹᱰᱤ ᱥᱮ ᱞᱟᱭᱥᱮᱱᱥ ᱠᱟᱛᱮᱢ ᱪᱟᱞᱟᱣ ᱫᱟ? ᱞᱟᱭᱥᱮᱱᱥ ᱫᱚ ᱚᱠᱚᱭ ᱮᱢ ᱠᱟᱜ ᱢᱮᱭᱟ? ᱢᱟᱹᱡᱷᱤ ᱦᱟᱲᱟᱢᱮ ᱮᱢ ᱠᱟᱜ ᱢᱮᱭᱟ? ᱡᱟᱦᱟᱸᱭ ᱱᱩᱠᱩ ᱵᱩᱞ ᱢᱟᱛᱟᱞ ᱢᱟᱹᱡᱷᱤ ᱠᱚ ᱮᱢ ᱠᱟᱜ ᱢᱮᱭᱟ ᱥᱮ ᱥᱚᱨᱠᱟᱨᱮ ᱮᱢ ᱠᱟᱜ ᱢᱮᱭᱟ? ᱚᱠᱚᱭ ᱮᱢ ᱠᱟᱜ ᱢᱮᱭᱟ? ᱮᱱᱠᱷᱟᱱ ᱠᱟᱹᱱᱩᱱ ᱟᱣᱛᱟ ᱨᱮᱜᱮ ᱢᱟᱢ ᱪᱟᱞᱟᱣ ᱠᱟᱱᱟ ᱥᱮ ᱵᱷᱟᱹᱭ? ᱵᱤᱱᱟᱹ ᱞᱟᱭᱥᱮᱱᱥ ᱛᱮ ᱢᱟᱥᱮ ᱪᱟᱞᱟᱣ ᱢᱮ, ᱜᱚᱴᱟ ᱴᱨᱟᱠ ᱞᱟᱜᱟ ᱵᱟᱲᱟᱭ ᱢᱮ, ᱧᱮᱞ ᱢᱮᱭᱟ᱾ ᱵᱤᱱᱟᱹ ᱠᱟᱜᱚᱡᱽ ᱛᱮ ᱜᱚᱴᱟ ᱴᱨᱟᱠ ᱞᱟᱜᱟ ᱵᱟᱲᱟᱭ ᱢᱮ᱾ ᱚᱱᱟ ᱴᱨᱟᱠ ᱨᱮᱱᱟᱜ ᱡᱩᱫᱤ ᱠᱟᱜᱚᱡᱽ ᱵᱟᱝ ᱛᱟᱦᱮᱱᱟ, ᱚᱱᱟᱨᱥᱤᱯ ᱡᱩᱫᱤ ᱵᱟᱝ ᱛᱟᱦᱮᱱᱟ, ᱚᱱᱟ ᱨᱮᱱᱟᱜ ᱡᱩᱫᱤ, ᱪᱮᱫ ᱠᱚ ᱢᱮᱛᱟᱜᱼᱟ, ᱤᱱᱥᱩᱨᱮᱱᱥ ᱵᱟᱝ ᱛᱟᱦᱮᱱᱟ, ᱟᱨᱦᱚᱸ ᱮᱢᱟᱱ ᱛᱮᱢᱟᱱ ᱡᱩᱫᱤ ᱡᱟᱦᱟᱸ ᱫᱷᱩᱣᱟᱹ ᱪᱮᱠ ᱠᱚ ᱵᱟᱝ ᱛᱟᱦᱮᱱᱟ, ᱢᱟᱥᱮ ᱪᱮᱫ ᱞᱮᱠᱟᱱ ᱴᱨᱟᱠ ᱰᱨᱟᱭᱵᱷᱟᱨ ᱠᱟᱱᱟᱢ, ᱜᱟᱹᱰᱤ ᱞᱟᱜᱟ ᱞᱟᱜᱟᱭ ᱢᱮ᱾ ᱮᱱᱠᱷᱟᱱ ᱵᱚᱠᱟ ᱥᱟᱞᱟ ᱪᱩᱸᱫᱩ, ᱟᱢ ᱫᱚ ᱠᱟᱹᱱᱩᱱ ᱟᱣᱛᱟ ᱨᱮᱱᱟᱜ ᱯᱩᱨᱟᱹ ᱯᱷᱚᱞᱳ ᱠᱟᱛᱮᱢ ᱪᱟᱞᱟᱜ ᱠᱟᱱᱟ, ᱟᱨ ᱦᱚᱲ ᱫᱚ ᱵᱚᱠᱟᱢ ᱵᱩᱡᱷᱟᱹᱣ ᱠᱚ ᱠᱟᱱᱟ᱾ ᱥᱟᱞᱟ ᱢᱟᱛᱟᱞ ᱚᱱᱨᱚᱡ, ᱪᱮᱫ ᱦᱚᱸ ᱵᱟᱢ ᱵᱩᱡᱷᱟᱹᱣᱟ, ᱟᱱᱯᱟᱲ ᱟᱱᱜᱟᱣᱟ, ᱥᱚᱝᱵᱤᱫᱷᱟᱱ ᱵᱟᱦᱨᱮ ᱨᱮᱢ ᱪᱟᱞᱟᱜ ᱠᱟᱱᱟ᱾ ᱭᱟ, ᱥᱚᱝᱵᱤᱫᱷᱟᱱ ᱟᱯᱱᱟᱨ ᱠᱟᱛᱮᱢ ᱪᱟᱞᱟᱜ ᱠᱟᱱᱟ᱾ ᱥᱚᱝᱵᱤᱫᱷᱟᱱ ᱟᱫᱷᱟᱨ ᱛᱮᱜᱮ ᱵᱷᱳᱴᱟᱨ ᱠᱟᱨᱰ ᱵᱮᱱᱟᱣ ᱮᱱ ᱛᱟᱢᱟ, ᱥᱚᱝᱵᱤᱫᱷᱟᱱ ᱟᱫᱷᱟᱨ ᱛᱮᱜᱮ ᱟᱫᱷᱟᱨ ᱠᱟᱨᱰ ᱵᱮᱱᱟᱣ ᱮᱱ ᱛᱟᱢᱟ, ᱥᱚᱝᱵᱤᱫᱷᱟᱱ ᱟᱫᱷᱟᱨ ᱛᱮᱜᱮ ᱨᱮᱥᱚᱱ ᱠᱟᱨᱰ ᱵᱮᱱᱟᱣ ᱮᱱ ᱛᱟᱢᱟ, ᱥᱚᱝᱵᱤᱫᱷᱟᱱ ᱟᱫᱷᱟᱨ ᱛᱮᱜᱮ ᱟᱢᱟᱜ ᱪᱮᱫ ᱠᱚ ᱯᱮᱱ ᱠᱟᱨᱰ ᱠᱚ ᱵᱮᱱᱟᱣ ᱟᱠᱟᱱ ᱛᱟᱢᱟ, ᱥᱚᱝᱵᱤᱫᱷᱟᱱ ᱟᱫᱷᱟᱨ ᱛᱮᱜᱮ ᱟᱢᱟᱜ ᱵᱮᱝᱠ ᱯᱟᱥᱵᱳᱭ ᱠᱚ ᱵᱮᱱᱟᱣ ᱟᱠᱟᱱ ᱛᱟᱢᱟ, ᱡᱟᱦᱟᱸ ᱛᱤᱱᱟᱹᱜ ᱚᱞᱚᱜ ᱯᱟᱲᱦᱟᱣ ᱠᱚ ᱮᱱᱤ ᱟᱫᱟᱨᱥ, ᱡᱟᱱᱟᱢ ᱠᱷᱚᱱ ᱜᱩᱡᱩᱜ ᱫᱷᱟᱹᱵᱤᱡ ᱨᱮᱱᱟᱜ ᱟᱢ ᱥᱚᱝᱵᱤᱫᱷᱟᱱᱮᱢ ᱵᱮᱵᱚᱦᱟᱨ ᱮᱫᱟ, ᱠᱟᱹᱱᱩᱱᱮᱢ ᱵᱮᱵᱚᱦᱟᱨ ᱮᱫᱟ, ᱟᱨ ᱚᱱᱟ ᱥᱚᱝᱵᱤᱫᱷᱟᱱ ᱟᱫᱷᱟᱨ ᱛᱮᱢ ᱪᱟᱞᱟᱜ ᱠᱟᱱᱟ, ᱟᱨ ᱚᱱᱟ ᱠᱚ ᱢᱮᱛᱟᱜ ᱠᱟᱱᱟ ᱯᱷᱟᱱᱰᱟᱢᱮᱱᱴᱟᱞ ᱨᱟᱭᱤᱴ ᱟᱨ ᱦᱤᱭᱩᱢᱮᱱ ᱨᱟᱭᱤᱴ᱾ ᱱᱚᱣᱟ ᱫᱚ ᱤᱝᱞᱤᱥ ᱛᱮᱱᱟᱜ ᱠᱟᱱᱟ ᱢᱟᱱᱚᱵᱤᱠ ᱚᱫᱷᱤᱠᱟᱨ, ᱢᱟᱱᱮ ᱢᱟᱱᱣᱟᱣᱟᱜ ᱚᱫᱷᱤᱠᱟᱨ, ᱟᱨ ᱟᱢᱟᱜ ᱢᱳᱣᱞᱤᱠ ᱚᱫᱷᱤᱠᱟᱨ, ᱟᱢᱟᱜ ᱟᱹᱭᱫᱟᱹᱨ᱾ ᱮᱱᱠᱷᱟᱱ ᱟᱢ ᱡᱟᱦᱟᱸ ᱨᱮᱜᱮᱢ ᱪᱟᱞᱟᱜᱼᱟ, ᱡᱮ ᱟᱢ ᱵᱟᱹᱲᱤᱡ ᱡᱤᱱᱤᱥ ᱡᱩᱫᱤ ᱵᱟᱢ ᱠᱟᱹᱢᱤᱭᱟ, ᱪᱳᱨ ᱰᱟᱹᱠᱟᱹᱛ ᱠᱩᱢᱵᱽᱲᱩ ᱡᱩᱫᱤ ᱵᱟᱢ ᱠᱟᱹᱢᱤᱭᱟ, ᱮᱱᱠᱷᱟᱱ ᱡᱚᱛᱚ ᱡᱟᱭᱜᱟ ᱵᱷᱟᱨᱚᱛ ᱫᱤᱥᱚᱢ ᱨᱮᱱᱟᱜ ᱥᱟᱱᱟᱢ ᱡᱟᱭᱜᱟ ᱨᱮᱢ ᱪᱟᱞᱟᱣ ᱫᱟᱲᱮᱭᱟᱜᱼᱟ᱾ ᱟᱨ ᱟᱢᱟᱜ ᱢᱚᱛ ᱨᱮᱱᱟᱜ ᱠᱟᱛᱷᱟ ᱜᱚᱴᱟ ᱴᱟᱺᱰᱤᱢ ᱯᱨᱚᱠᱟᱥ ᱫᱟᱲᱮᱭᱟᱜᱼᱟ᱾ ᱟᱢ ᱪᱮᱫ ᱯᱨᱚᱪᱟᱨ ᱥᱟᱱᱟ ᱠᱟᱱᱟ, ᱥᱟᱱᱟᱢᱟᱜ ᱮᱢ ᱯᱨᱚᱪᱟᱨ ᱫᱟᱲᱮᱭᱟᱜᱼᱟ, ᱠᱳᱭ ᱦᱚᱸ ᱵᱟᱫᱷᱟ ᱵᱟᱝ ᱠᱟᱱᱟ᱾ ᱠᱟᱨᱚᱱ ᱱᱚᱣᱟ ᱫᱚ ᱥᱚᱝᱵᱤᱫᱷᱟᱱ ᱨᱮᱱᱟᱜ ᱟᱡᱟᱫᱤ ᱠᱟᱱᱟ, ᱡᱚᱛᱚ ᱦᱚᱲᱟᱜ ᱥᱚᱝᱵᱤᱫᱷᱟᱱ ᱨᱮᱱᱟᱜ ᱟᱹᱭᱫᱟᱹᱨ ᱠᱟᱱᱟ᱾ ᱚᱱᱟ ᱯᱟᱛᱟ ᱴᱟᱺᱰᱤ ᱨᱮ ᱟᱢ ᱫᱚ ᱪᱮᱫᱟᱜ? ᱟᱢ ᱦᱚᱸ ᱜᱚᱴᱟ ᱴᱟᱺᱰᱤ ᱯᱨᱚᱪᱟᱨ ᱢᱮ᱾ ᱚᱸᱰᱮ ᱢᱟ ᱥᱩᱫᱷᱩ ᱯᱟᱛᱟ ᱴᱟᱺᱰᱤ ᱥᱮᱸᱜᱮᱞ ᱢᱚᱛᱚ ᱠᱚ ᱛᱟᱦᱮᱸ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱨᱚ ᱮᱴᱟᱜ ᱠᱚᱛᱚ ᱯᱨᱚᱪᱟᱨ ᱠᱚ ᱪᱟᱞᱟᱣ ᱞᱮᱱᱟ᱾ ᱱᱩᱠᱩ ᱪᱮᱫ ᱠᱚ ᱢᱮᱛᱟᱜ ᱠᱟᱱᱟ, ᱧᱮᱞ ᱠᱮᱫᱟ ᱱᱟᱥᱮᱭᱟᱜ ᱱᱩᱠᱩ ᱯᱚᱨᱤᱵᱮᱥ ᱵᱟᱧᱪᱟᱣ, ᱡᱟᱦᱟᱸ ᱫᱚ ᱱᱚᱣᱟ ᱪᱮᱫ ᱠᱚ ᱢᱮᱛᱟᱜ ᱠᱟᱱᱟ, ᱟᱡᱳᱫᱤᱭᱟᱹ ᱵᱩᱨᱩ ᱵᱟᱧᱪᱟᱣ ᱨᱮᱱ, ᱢᱟᱱᱮ ᱱᱩᱠᱩ, ᱢᱟᱱᱮ ᱯᱚᱨᱤᱵᱮᱥ ᱵᱟᱧᱪᱟᱣ ᱠᱚᱢᱤᱴᱤ ᱡᱟᱦᱟᱸ ᱠᱚ ᱛᱟᱦᱮᱸ ᱠᱟᱱᱟ, ᱡᱚᱝᱜᱚᱞ ᱵᱟᱧᱪᱟᱣ ᱥᱮ ᱵᱤᱨ ᱵᱟᱧᱪᱟᱣ ᱠᱚᱢᱤᱴᱤ, ᱱᱩᱠᱩ ᱦᱚᱸᱛᱚ ᱠᱚ ᱵᱤᱛᱚᱨᱚᱱ ᱮᱫᱟ᱾ ᱱᱚᱣᱟ ᱟᱡᱟᱫᱤ ᱠᱟᱱᱟ, ᱡᱚᱛᱚ ᱦᱚᱲᱟᱜ ᱟᱹᱭᱫᱟᱹᱨ ᱠᱟᱱᱟ᱾ ᱢᱮᱱᱠᱷᱟᱱ ᱟᱹᱭᱫᱟᱹᱨ ᱡᱟᱭᱜᱟ ᱨᱮ ᱟᱢ ᱜᱩᱱᱰᱟ ᱜᱟᱨᱫᱤ ᱠᱮᱫᱟᱢ, ᱢᱟᱱᱮ ᱟᱢ ᱥᱚᱝᱵᱤᱫᱷᱟᱱ ᱠᱷᱤᱞᱟᱯ ᱨᱮ ᱟᱨ ᱠᱟᱹᱱᱩᱱ ᱠᱷᱤᱞᱟᱯ ᱨᱮᱢ ᱛᱟᱲᱟᱢ ᱟᱠᱟᱫᱟ, ᱢᱟᱱᱮ ᱟᱢ ᱫᱚ ᱮᱠ ᱱᱟᱢᱵᱟᱨ ᱱᱤᱭᱟᱹ ᱵᱷᱟᱨᱚᱛ ᱫᱤᱥᱚᱢ ᱨᱮᱱ ᱢᱤᱫ ᱞᱮᱠᱟᱛᱮ ᱮᱱᱴᱤ ᱥᱳᱥᱟᱞ ᱟᱨ ᱠᱨᱟᱭᱤᱢ ᱟᱨ ᱠᱨᱤᱢᱤᱱᱟᱞ ᱠᱟᱱᱟᱢ᱾ ᱟᱢ ᱫᱚ ᱵᱷᱟᱨᱚᱛ ᱨᱮᱱᱟᱜ ᱠᱟᱹᱱᱩᱱ ᱞᱮᱠᱟᱛᱮ ᱟᱨ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱢ ᱫᱚ ᱟᱹᱰᱤ ᱢᱟᱨᱟᱝ ᱫᱩᱥᱢᱚᱱ ᱠᱟᱱᱟᱢ, ᱜᱩᱱᱰᱟ ᱠᱟᱱᱟᱢ᱾ ᱚᱱᱟ ᱨᱮᱱᱟᱜ ᱥᱟᱡᱟ ᱫᱚ ᱟᱢ ᱦᱟᱛᱟᱣ ᱡᱟᱹᱨᱩᱲ ᱠᱟᱱᱟ᱾ ᱟᱨ ᱚᱱᱟ ᱥᱟᱞᱟᱜ ᱛᱮ ᱟᱯᱮ ᱡᱟᱦᱟᱸ ᱛᱤᱱᱟᱹᱜ ᱚᱱᱟ ᱨᱮ ᱡᱳᱜᱽᱫᱟᱱ ᱩᱱᱠᱩ ᱜᱩᱱᱰᱟ ᱜᱟᱨᱫᱤ ᱥᱟᱞᱟᱜ ᱠᱚ ᱛᱟᱦᱮᱸ ᱠᱟᱱᱟ, ᱱᱩᱠᱩ ᱡᱚᱛᱚ ᱦᱚᱲ ᱚᱱᱟ ᱯᱟᱱᱤᱥᱢᱮᱱᱴ ᱠᱟᱹᱱᱩᱱᱤ ᱟᱣᱛᱟ ᱨᱮ ᱚᱞᱨᱮᱰᱤ ᱠᱚ ᱡᱟᱹᱨᱩᱲ᱾ ᱟᱥᱚᱜ ᱠᱟᱱᱟᱞᱮ, ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱥᱮᱫ ᱠᱷᱚᱱ ᱛᱷᱟᱱᱟ ᱨᱮ FIR ᱦᱩᱭ ᱠᱟᱱᱟ, ᱠᱟᱹᱱᱩᱱᱤ ᱠᱟᱨᱣᱟᱭ ᱪᱟᱞᱟᱜᱼᱟ᱾ ᱟᱨ ᱠᱟᱹᱱᱩᱱ ᱠᱷᱚᱱ ᱫᱚ ᱚᱠᱚᱭ ᱦᱚᱸ ᱵᱟᱭ ᱞᱟᱹᱴᱩᱣᱟ, ᱥᱚᱝᱵᱤᱫᱷᱟᱱ ᱠᱷᱚᱱ ᱫᱚ ᱩᱱᱤ ᱴᱨᱟᱠ ᱰᱨᱟᱭᱵᱷᱟᱨ ᱴᱩᱯᱞᱟᱹ ᱵᱚᱦᱚᱜ ᱦᱚᱸ ᱵᱟᱭ ᱞᱟᱹᱴᱩᱣᱟ᱾ ᱱᱤᱭᱟᱹ ᱵᱟᱰᱟᱭ ᱠᱟᱜ ᱢᱟ᱾ ᱟᱨ ᱠᱟᱹᱱᱩᱱ ᱫᱚ ᱟᱢ ᱵᱟᱭ ᱟᱲᱟᱜ ᱢᱮᱭᱟ ᱵᱟᱹᱵᱩ, ᱠᱟᱨᱚᱱ ᱠᱟᱹᱱᱩᱱ ᱟᱫᱷᱟᱨ ᱛᱮᱜᱮ ᱥᱟᱱᱟᱢ ᱦᱚᱲᱮᱢ ᱪᱟᱞᱟᱜ ᱠᱟᱱᱟ᱾ ᱠᱟᱨᱚᱱ ᱫᱚ ᱱᱚᱣᱟ ᱠᱟᱱᱟ, ᱟᱛᱳ ᱴᱚᱞᱟ ᱨᱮ ᱱᱤᱛ ᱫᱷᱟᱹᱵᱤᱡ ᱦᱚᱸ ᱠᱟᱹᱱᱩᱱ ᱟᱨ ᱥᱚᱝᱵᱤᱫᱷᱟᱱ ᱵᱟᱠᱚ ᱵᱟᱰᱟᱭ ᱠᱷᱟᱹᱛᱤᱨ ᱛᱮ ᱟᱹᱫᱤᱵᱟᱹᱥᱤ ᱥᱚᱢᱟᱡᱽ ᱛᱟᱭᱱᱚᱢ ᱟᱠᱟᱱᱟ ᱟᱨ ᱜᱩᱡᱩᱜ ᱠᱟᱱ ᱯᱚᱨᱤᱥᱛᱷᱤᱛᱤ ᱨᱮ ᱯᱟᱲᱟᱣ ᱟᱠᱟᱱᱟ ᱥᱮ ᱥᱮᱴᱮᱨ ᱟᱠᱟᱱᱟ᱾ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱯᱟᱦᱴᱟ ᱥᱮᱫ ᱠᱷᱚᱱ ᱫᱚ ᱱᱚᱣᱟ ᱠᱟᱛᱷᱟ ᱜᱮ ᱞᱟᱹᱭᱚᱜ ᱠᱟᱱᱟ, ᱦᱳᱭ, ᱡᱟᱦᱟᱸ ᱛᱤᱱᱟᱹᱜ ᱢᱟᱹᱡᱷᱤ ᱢᱮᱱᱟᱜ ᱠᱚ, ᱦᱳᱭ, ᱟᱯᱮᱭᱟᱜ ᱵᱤᱪᱟᱹᱨ ᱵᱚᱫᱚᱞ ᱯᱮ, ᱟᱨ ᱵᱟᱠᱷᱟᱱ ᱞᱮᱠᱷᱟ ᱯᱚᱲᱟ, ᱡᱟᱛᱮ ᱡᱟᱱᱠᱟᱨᱤ, ᱠᱟᱹᱱᱩᱱ ᱡᱟᱱᱠᱟᱨᱤ ᱠᱚ ᱢᱟᱹᱡᱷᱤ ᱠᱚ ᱵᱮᱱᱟᱜ ᱢᱟ᱾ ᱪᱮᱫᱟᱜ? ᱱᱚᱣᱟ ᱨᱮᱱᱟᱜ ᱠᱟᱨᱚᱱ ᱫᱚ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ, ᱥᱚᱱᱢᱟᱱ, ᱤᱡᱽᱡᱚᱛ, ᱟᱵᱟᱫᱤ ᱨᱮᱱᱟᱜ ᱟᱛᱳ ᱴᱚᱞᱟ ᱨᱮᱫᱚ ᱪᱮᱫ ᱦᱚᱸ ᱱᱚᱣᱟ ᱨᱮᱱᱟᱜ ᱵᱤᱪᱟᱹᱨ ᱟᱨ ᱜᱟᱞᱢᱟᱨᱟᱣ ᱜᱮ ᱵᱟᱝ ᱦᱩᱭᱩᱜ ᱠᱟᱱᱟ᱾ ᱡᱟᱦᱟᱸ ᱫᱚ ᱢᱟᱹᱡᱷᱤᱭᱟᱜ ᱛᱟᱹᱨᱤ ᱛᱮ ᱱᱤᱭᱟᱹ ᱟᱛᱳ ᱪᱟᱞᱟᱜ ᱠᱟᱱᱟ, ᱠᱷᱟᱱ ᱢᱟᱹᱡᱷᱤᱭᱟᱜ ᱫᱟᱭᱤᱛᱛᱚ ᱠᱟᱱᱟ ᱡᱮ ᱥᱟᱨᱱᱟ ᱫᱷᱚᱨᱚᱢ ᱠᱳᱰ ᱵᱟᱠᱚ ᱧᱟᱢ ᱟᱠᱟᱫᱟ, ᱥᱟᱱᱛᱟᱞᱤ ᱵᱷᱟᱥᱟ ᱵᱷᱟᱨᱚᱛ ᱨᱮᱱᱟᱜ ᱥᱚᱝᱵᱤᱫᱷᱟᱱ ᱨᱮ 2003 ᱥᱟᱞ 22 ᱰᱤᱥᱮᱢᱵᱚᱨ ᱨᱮ ᱥᱮᱞᱮᱫ ᱟᱠᱟᱱ ᱨᱮᱦᱚᱸ ᱱᱚᱣᱟ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱚᱞᱚᱜ ᱯᱟᱲᱦᱟᱜ ᱵᱟᱝ ᱪᱟᱞᱟᱜ ᱠᱟᱱᱟ᱾ ᱡᱷᱟᱲᱠᱷᱚᱸᱰ ᱨᱮ ᱟᱵᱚᱣᱟᱜ ᱰᱤᱢᱟᱱᱰ ᱛᱟᱦᱮᱱ ᱠᱟᱱᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱠᱟᱨᱚᱱ ᱱᱚᱣᱟ ᱫᱚ ᱟᱹᱫᱤᱵᱟᱹᱥᱤᱭᱟᱜ ᱜᱟᱲ ᱠᱟᱱᱟ᱾ ᱡᱷᱟᱲᱠᱷᱚᱸᱰ ᱨᱮ ᱡᱩᱫᱤ ᱯᱨᱚᱛᱷᱚᱢ ᱨᱟᱡᱽ ᱵᱷᱟᱥᱟ ᱦᱩᱭᱩᱜᱼᱟ, ᱫᱮᱥ ᱫᱩᱱᱤᱭᱟᱹ ᱨᱮᱱ ᱦᱚᱲ ᱠᱚ ᱵᱤᱪᱟᱹᱨᱟ ᱡᱮ ᱥᱟᱱᱛᱟᱞ ᱟᱹᱫᱤᱵᱟᱹᱥᱤ ᱠᱚᱢᱤᱭᱩᱱᱤᱴᱤᱭᱟᱜ ᱵᱷᱟᱥᱟ ᱫᱚ ᱦᱩᱭᱩᱜ ᱠᱟᱱᱟ ᱥᱟᱱᱛᱟᱞᱤ, ᱟᱨ ᱱᱚᱰᱮ ᱨᱟᱡᱽ ᱢᱮᱱᱟᱜ ᱛᱟᱠᱚᱣᱟ, ᱚᱸᱰᱮ ᱟᱠᱚᱣᱟᱜ ᱨᱟᱡᱽ ᱵᱷᱟᱥᱟ ᱛᱮ ᱚᱞᱚᱜ ᱯᱟᱲᱦᱟᱜ, ᱫᱮᱥ ᱵᱤᱫᱮᱥ ᱠᱷᱚᱱ ᱚᱞᱚᱜ ᱯᱟᱲᱦᱟᱜ ᱠᱚ ᱦᱤᱡᱩᱜᱼᱟ᱾ ᱮᱴᱟᱜ ᱮᱴᱟᱜ ᱡᱮᱭᱥᱮ ᱵᱟᱝᱜᱟᱞᱤ ᱛᱮ ᱚᱞᱚᱜ ᱯᱟᱲᱦᱟᱜ ᱠᱚ ᱪᱟᱞᱟᱜ ᱠᱟᱱᱟ, ᱵᱟᱝᱟ ᱦᱤᱱᱫᱤ ᱛᱮ, ᱤᱝᱞᱤᱥ ᱛᱮ, ᱯᱷᱚᱨᱮᱱ ᱨᱮᱱᱟᱜ ᱠᱟᱱᱴᱨᱤ ᱵᱷᱟᱥᱟ ᱛᱮ ᱮᱴᱟᱜ ᱮᱴᱟᱜ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ᱾ ᱚᱱᱠᱟ ᱜᱮ ᱥᱟᱱᱛᱟᱞᱤ ᱵᱷᱟᱥᱟ ᱛᱮᱦᱚᱸ ᱮᱴᱟᱜ ᱫᱤᱥᱚᱢ ᱠᱚ ᱦᱮᱡ ᱠᱟᱛᱮ ᱟᱵᱚᱣᱟᱜ ᱫᱤᱥᱚᱢ ᱨᱮ ᱱᱩᱠᱩ ᱠᱚ ᱵᱟᱰᱟᱭ ᱤᱫᱤ ᱫᱟᱲᱮᱭᱟᱜᱼᱟ, ᱠᱚ ᱯᱟᱲᱦᱟᱜᱼᱟ᱾ ᱟᱨ ᱱᱚᱣᱟ ᱥᱟᱱᱛᱟᱞᱤ ᱵᱷᱟᱥᱟ ᱮᱴᱟᱜ ᱤᱱᱴᱟᱨᱱᱮᱥᱱᱟᱞ ᱞᱮᱵᱮᱞ ᱨᱮ ᱪᱟᱞᱟᱜ, ᱮᱴᱟᱜ ᱮᱴᱟᱜ ᱤᱭᱩᱱᱤᱵᱷᱟᱨᱥᱤᱴᱤ ᱨᱮᱠᱚ ᱯᱟᱲᱦᱟᱣᱟ᱾ ᱢᱟᱱᱮ ᱢᱤᱫ ᱞᱮᱠᱟᱛᱮ ᱱᱤᱭᱟᱹ ᱫᱚ ᱡᱤᱣᱮᱫ, ᱢᱟᱱᱮ ᱵᱟᱧᱪᱟᱣ ᱨᱩᱣᱟᱹᱲᱚᱜᱼᱟ᱾ ᱫᱷᱟᱹᱨᱛᱤ ᱡᱟᱠᱟᱛ ᱨᱮᱠᱚ ᱵᱟᱰᱟᱭ ᱫᱟᱲᱮᱭᱟᱜᱼᱟ ᱥᱟᱱᱛᱟᱞ ᱠᱚᱢᱤᱭᱩᱱᱤᱴᱤ ᱥᱮ ᱟᱹᱫᱤᱵᱟᱹᱥᱤ ᱠᱚᱢᱤᱭᱩᱱᱤᱴᱤᱭᱟᱜ ᱵᱷᱟᱥᱟ ᱫᱚ ᱦᱩᱭᱩᱜ ᱠᱟᱱᱟ ᱥᱟᱱᱛᱟᱞᱤ ᱵᱷᱟᱥᱟ, ᱩᱱᱠᱩᱣᱟᱜ ᱞᱤᱯᱤ ᱫᱚ ᱦᱩᱭᱩᱜ ᱠᱟᱱᱟ ᱚᱞᱪᱤᱠᱤ, ᱟᱨ ᱱᱚᱣᱟ ᱤᱭᱩᱱᱤᱵᱷᱟᱨᱥᱤᱴᱤ ᱞᱮᱵᱮᱞ ᱨᱮ ᱯᱟᱲᱦᱟᱣ ᱦᱩᱭᱩᱜ ᱠᱟᱱᱟ᱾ ᱢᱮᱱᱠᱷᱟᱱ ᱱᱤᱛ ᱫᱷᱟᱹᱵᱤᱡ ᱛᱮ ᱟᱹᱰᱤ ᱜᱟᱱ ᱤᱭᱩᱱᱤᱵᱷᱟᱨᱥᱤᱴᱤ, ᱟᱹᱰᱤ ᱜᱟᱱ ᱠᱚᱞᱮᱡᱽ ᱤᱭᱩᱱᱤᱵᱷᱟᱨᱥᱤᱴᱤ ᱵᱟᱝ ᱪᱟᱞᱟᱜ ᱠᱟᱱᱟ, ᱟᱹᱰᱤ ᱜᱟᱱ ᱨᱟᱡᱽ ᱨᱮ ᱵᱟᱹᱱᱩᱜᱼᱟ᱾ ᱚᱱᱟ ᱨᱮᱱᱟᱜ ᱫᱟᱭ ᱫᱚ ᱪᱮᱫ ᱚᱠᱟ ᱨᱮᱱᱟᱜ ᱠᱟᱱᱟ? ᱚᱱᱟ ᱨᱮᱱᱟᱜ ᱫᱟᱭ ᱫᱚ ᱟᱵᱚ ᱠᱚᱣᱟᱜ ᱠᱟᱱᱟ᱾ ᱟᱨ ᱟᱵᱚ ᱠᱚᱣᱟᱜ ᱫᱚ ᱚᱠᱚᱭᱟᱜ ᱠᱟᱱᱟ? ᱟᱵᱚᱣᱟᱜ ᱥᱚᱢᱟᱡᱽ ᱨᱮᱱᱟᱜ ᱠᱟᱱᱟ᱾ ᱟᱨ ᱥᱚᱢᱟᱡᱽ ᱫᱚᱭ ᱜᱚᱡ ᱟᱠᱟᱱᱟ᱾ ᱟᱨ ᱥᱚᱢᱟᱡᱽ ᱢᱟᱱᱮ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱮᱢᱟᱱ ᱛᱮᱢᱟᱱ ᱡᱟᱦᱟᱸ ᱛᱤᱱᱟᱹᱜ ᱞᱮᱠᱷᱟ ᱦᱚᱲ ᱠᱚ ᱢᱮᱱᱟᱜ ᱠᱚᱣᱟ, ᱥᱟᱞᱟᱜ ᱛᱮ ᱟᱛᱳ ᱨᱮᱱ ᱦᱚᱲ ᱢᱮᱱᱟᱜ ᱠᱚᱣᱟ᱾ ᱢᱮᱱᱠᱷᱟᱱ ᱠᱮᱯᱴᱮᱱ ᱫᱚ ᱚᱠᱚᱭ ᱠᱟᱱᱟ? ᱟᱛᱳ ᱨᱮᱱ ᱠᱮᱯᱴᱮᱱ ᱫᱚ ᱦᱩᱭᱩᱜ ᱠᱟᱱᱟ ᱢᱟᱹᱡᱷᱤ ᱦᱟᱲᱟᱢ᱾ ᱢᱟᱹᱡᱷᱤ ᱦᱟᱲᱟᱢ ᱡᱩᱫᱤ ᱱᱚᱣᱟ ᱨᱮᱱᱟᱜ ᱤᱱᱴᱟᱨᱮᱥᱴ ᱥᱮ ᱱᱚᱣᱟ ᱨᱮᱱᱟᱜ ᱟᱭᱰᱤᱭᱳᱞᱚᱡᱤ ᱥᱮ ᱱᱚᱣᱟ ᱨᱮᱱᱟᱜ ᱫᱟᱭᱟ ᱫᱩᱞᱟᱹᱲ ᱫᱚᱨᱚᱫ ᱜᱚᱨᱚᱡᱽ ᱡᱩᱫᱤ ᱥᱟᱨᱥᱟᱜ ᱛᱟᱭᱟ, ᱮᱱᱠᱷᱟᱱ ᱩᱱᱤ ᱢᱟᱹᱡᱷᱤ ᱦᱟᱲᱟᱢ ᱜᱮ ᱟᱛᱳ ᱨᱮᱱ ᱦᱚᱲᱮ ᱡᱟᱣᱨᱟ ᱠᱮᱠᱚᱣᱟ ᱟᱨᱮ ᱢᱮᱱ ᱠᱚᱣᱟ, ᱟᱵᱚᱣᱟᱜ ᱥᱟᱱᱛᱟᱞᱤ ᱵᱷᱟᱥᱟ 2003 ᱥᱟᱞ 22 ᱰᱤᱥᱮᱢᱵᱚᱨ ᱥᱮᱞᱮᱫ ᱟᱠᱟᱱᱟ, ᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱪᱮᱫᱟᱜ ᱚᱞᱚᱜ ᱯᱟᱲᱦᱟᱜ ᱵᱟᱭ ᱪᱟᱹᱞᱩᱭᱮᱫᱟ? ᱪᱮᱫᱟᱜ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱵᱟᱭ ᱪᱟᱹᱞᱩᱭᱮᱫᱟ? ᱫᱮᱞᱟ ᱵᱚᱱ ᱥᱮ ᱟᱵᱚ ᱢᱟᱹᱡᱷᱤ ᱦᱟᱲᱟᱢ ᱠᱚ ᱮᱠᱫᱚᱢ ᱜᱚᱴᱟ ᱴᱚᱞᱟ ᱴᱚᱞᱟ ᱥᱟᱱᱟᱢ ᱡᱟᱭᱜᱟ ᱨᱮᱵᱚᱱ ᱡᱟᱣᱨᱟᱜ ᱢᱟ ᱟᱨ ᱡᱟᱣᱨᱟ ᱠᱟᱛᱮ ᱞᱟᱠᱷ ᱞᱟᱠᱷ, ᱱᱤᱭᱟᱹ ᱵᱷᱟᱨᱚᱛ ᱫᱤᱥᱚᱢ ᱨᱮ 15 ᱠᱷᱚᱱ 20 ᱠᱟᱨᱳᱲ ᱜᱟᱱ ᱟᱹᱫᱤᱵᱟᱹᱥᱤ ᱢᱮᱱᱟᱜ ᱵᱚᱱᱟ, ᱚᱱᱟ ᱠᱷᱚᱱ ᱵᱟᱹᱲᱛᱤ ᱟᱹᱫᱤᱵᱟᱹᱥᱤ ᱥᱟᱱᱛᱟᱞ ᱠᱚᱢᱤᱭᱩᱱᱤᱴᱤ ᱥᱚᱢᱯᱨᱚᱫᱟᱭ ᱟᱵᱚᱨᱮᱱ ᱦᱚᱲ ᱢᱮᱱᱟᱜ ᱠᱚᱣᱟ᱾ ᱟᱹᱫᱤᱵᱟᱹᱥᱤ ᱟᱛᱮ ᱯᱨᱟᱭ 15-20 ᱠᱟᱨᱳᱲ ᱜᱟᱱ ᱵᱚᱱ ᱦᱩᱭᱩᱜ ᱠᱟᱱᱟ᱾ ᱮᱱᱠᱷᱟᱱ ᱱᱩᱠᱩ ᱠᱚ ᱟᱛᱮ ᱥᱟᱱᱟᱢ ᱠᱚ ᱡᱩᱫᱤ ᱠᱚ ᱪᱟᱞᱟᱣ ᱠᱚᱜᱼᱟ DM office, SP office, ᱮᱱᱠᱷᱟᱱ ᱮᱴᱟᱜ ᱥᱚᱝᱜᱚᱴᱷᱚᱱ ᱢᱟ ᱠᱳᱭ ᱞᱟᱹᱠᱛᱤ ᱜᱮ ᱵᱟᱝ ᱛᱟᱦᱮᱸ ᱠᱟᱱᱟ, ᱠᱳᱭ ᱞᱟᱹᱠᱛᱤ ᱵᱟᱝ ᱛᱟᱦᱮᱸ ᱠᱟᱱᱟ᱾ ᱠᱟᱨᱚᱱ ᱚᱱᱟ ᱨᱮᱱᱟᱜ ᱤᱱᱴᱟᱨᱮᱥᱴ ᱥᱮ ᱚᱱᱟ ᱨᱮᱱᱟᱜ ᱫᱩᱞᱟᱹᱲ ᱟᱛᱳ ᱴᱚᱞᱟ ᱨᱮ ᱪᱮᱫᱟᱜ ᱵᱟᱝ ᱪᱟᱞᱟᱜ ᱠᱟᱱᱟ? ᱢᱟᱹᱡᱷᱤ ᱠᱚ ᱪᱮᱫᱟᱜ ᱚᱱᱟ ᱵᱟᱠᱚ ᱮᱠᱥᱮᱯᱴ ᱮᱫᱟ? ᱪᱮᱫᱟᱜ ᱵᱟᱠᱚ ᱦᱟᱛᱟᱣ ᱫᱟᱲᱮᱭᱟᱜ ᱠᱟᱱᱟ? ᱛᱟᱨ ᱢᱟᱱᱮ ᱢᱟᱹᱡᱷᱤ ᱠᱟᱱᱟᱢ, ᱢᱟᱱᱮ ᱟᱛᱳ ᱜᱚᱜᱚᱡ ᱨᱮᱱ ᱠᱟᱱ ᱜᱮᱭᱟᱢ ᱟᱢ ᱦᱚᱸ, ᱥᱚᱢᱟᱡᱽ ᱜᱚᱜᱚᱡ ᱨᱮᱱ ᱠᱟᱱᱟᱢ, ᱡᱟᱹᱛᱤ ᱜᱚᱜᱚᱡ ᱨᱮᱱ ᱠᱟᱱᱟᱢ, ᱫᱷᱚᱨᱚᱢ ᱜᱚᱜᱚᱡ ᱨᱮᱱ ᱠᱟᱱᱟᱢ, ᱥᱟᱱᱛᱟᱞᱤ ᱵᱷᱟᱥᱟ ᱜᱚᱜᱚᱡ ᱨᱮᱱ ᱠᱟᱱᱟᱢ᱾ ᱡᱩᱫᱤ ᱜᱚᱜᱚᱡ ᱨᱮᱱ ᱵᱟᱝ ᱛᱟᱦᱮᱱ ᱠᱷᱟᱱ, ᱮᱱᱠᱷᱟᱱ ᱟᱛᱳ ᱴᱚᱞᱟ ᱨᱮᱢ ᱵᱤᱪᱟᱹᱨ ᱠᱮᱭᱟ? ᱠᱷᱟᱱ ᱱᱚᱣᱟ ᱵᱤᱪᱟᱹᱨ ᱵᱟᱝ ᱦᱤᱡᱩᱜ ᱠᱟᱱᱟ᱾ ᱵᱟᱝ ᱦᱤᱡᱩᱜ ᱠᱟᱱ ᱠᱷᱟᱹᱛᱤᱨ ᱛᱮ ᱚᱱᱟ ᱵᱤᱪᱟᱹᱨ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱵᱟᱰᱟᱭ ᱥᱮ ᱵᱤᱪᱟᱹᱨ ᱧᱟᱢ ᱮᱱᱟ ᱡᱮ ᱟᱥᱚᱞ ᱪᱟᱹᱵᱤ ᱟᱨ ᱛᱟᱞᱟ ᱠᱟᱹᱴᱷᱤ ᱫᱚ ᱢᱮᱱᱟᱜᱼᱟ ᱢᱟᱹᱡᱷᱤ ᱠᱚᱴᱷᱮᱱ᱾ ᱠᱟᱨᱚᱱ ᱱᱩᱠᱩ ᱢᱟᱹᱡᱷᱤ ᱵᱟᱠᱚ ᱨᱚᱲ ᱮᱫᱟ, ᱡᱚᱛᱚ ᱵᱩᱞ ᱢᱟᱛᱟᱞ ᱟᱨ ᱮᱴᱟᱜ ᱮᱴᱟᱜ ᱯᱟᱨᱴᱤ ᱟᱨ ᱯᱚᱞᱤᱴᱤᱠᱥ ᱨᱮᱱᱟᱜ ᱜᱩᱞᱟᱢ ᱨᱮ ᱢᱮᱱᱟᱜ ᱠᱚᱣᱟ ᱟᱹᱰᱤᱜᱟᱱ ᱢᱟᱹᱡᱷᱤ, ᱟᱨ ᱟᱹᱰᱤᱜᱟᱱ ᱢᱟᱹᱡᱷᱤ ᱢᱮᱱᱟᱜ ᱥᱚᱝᱜᱚᱴᱷᱚᱱ ᱟᱨ ᱫᱟᱞᱟᱞᱟᱜ ᱜᱩᱞᱟᱢ ᱨᱮ ᱢᱮᱱᱟᱜ ᱠᱚᱣᱟ᱾ ᱮᱱᱠᱷᱟᱱ ᱚᱸᱰᱮ ᱠᱷᱚᱱ ᱩᱰᱩᱠ ᱦᱤᱡᱩᱜ ᱯᱮ ᱟᱨ ᱩᱰᱩᱠ ᱦᱮᱡ ᱠᱟᱛᱮ ᱱᱚᱣᱟ ᱨᱮᱱᱟᱜ ᱠᱟᱛᱷᱟ, ᱱᱚᱣᱟ ᱪᱚᱨᱪᱟ ᱢᱟ ᱟᱨ ᱵᱤᱪᱟᱹᱨ ᱯᱮ ᱟᱨ ᱜᱟᱞᱢᱟᱨᱟᱣ ᱯᱮ, ᱛᱟᱠᱤ ᱟᱯᱮ ᱢᱟᱫᱽᱫᱷᱚᱢ ᱛᱮᱜᱮ ᱱᱤᱭᱟᱹ ᱟᱱᱫᱳᱞᱚᱱ ᱨᱟᱠᱟᱵᱚᱜ ᱢᱟ᱾ ᱟᱨ ᱨᱟᱠᱟᱵ ᱠᱟᱛᱮ ᱡᱟᱛᱮ ᱱᱚᱣᱟ ᱜᱚᱴᱟ ᱟᱛᱳ, ᱜᱚᱴᱟ ᱫᱤᱥᱚᱢ ᱨᱮᱜᱮ ᱱᱤᱭᱟᱹ ᱪᱚᱨᱪᱟᱜ ᱢᱟ, ᱜᱚᱴᱟ ᱟᱛᱳ ᱴᱚᱞᱟ ᱠᱚᱨᱮ ᱪᱚᱨᱪᱟᱜ ᱢᱟ, ᱢᱟᱹᱡᱷᱤ ᱠᱚᱠᱚ ᱪᱚᱨᱪᱟᱭ ᱢᱟ ᱡᱮ ᱥᱟᱱᱛᱟᱞᱤ ᱵᱷᱟᱥᱟ, ᱥᱟᱨᱱᱟ ᱫᱷᱚᱨᱚᱢ, ᱟᱞᱮᱭᱟᱜ ᱢᱟᱱ ᱥᱚᱱᱢᱟᱱ ᱤᱡᱽᱡᱚᱛ ᱵᱟᱡᱮ ᱡᱷᱟᱲᱠᱷᱚᱸᱰ ᱫᱤᱥᱚᱢ᱾ ᱠᱷᱟᱱ ᱱᱚᱣᱟ ᱠᱚ ᱡᱩᱫᱤ ᱪᱚᱨᱪᱟᱜᱼᱟ, ᱱᱩᱠᱩ ᱡᱩᱫᱤ ᱢᱤᱫ ᱢᱚᱛ ᱠᱟᱛᱮ ᱡᱩᱫᱤ ᱟᱛᱳ ᱴᱚᱞᱟ ᱨᱮᱱ ᱦᱚᱲ ᱡᱩᱫᱤ ᱢᱟᱹᱡᱷᱤ ᱥᱟᱱᱟᱢ ᱠᱚ ᱟᱛᱮ ᱡᱩᱫᱤ ᱠᱚ ᱪᱟᱞᱟᱜᱼᱟ, ᱮᱱᱠᱷᱟᱱ ᱞᱟᱠᱷ ᱞᱟᱠᱷ BDM office ᱡᱩᱫᱤ ᱠᱚ ᱪᱟᱞᱟᱜᱼᱟ, ᱮᱱᱠᱷᱟᱱ DM ᱵᱚᱛᱚᱨ ᱛᱮ ᱮᱢᱚᱜᱼᱟ ᱥᱮ ᱵᱟᱝ? ᱚᱴᱳᱢᱮᱴᱤᱠ ᱮᱢᱚᱜᱼᱟ᱾ ᱡᱮᱭᱥᱮ ᱚᱱᱠᱟ ᱜᱮ ᱠᱩᱲᱢᱤ ᱢᱟᱦᱟᱛᱚ ᱱᱤᱛᱚᱜ ST ᱥᱩᱪᱤ ᱨᱮᱠᱚ ᱥᱮᱞᱮᱫᱚᱜ ᱠᱟᱱᱟ, ᱢᱟᱱᱮ ᱟᱵᱚᱣᱟᱜ ᱥᱚᱢᱟᱡᱽ ᱨᱮᱱᱟᱜ ᱡᱩᱲᱩ ᱠᱚ ᱡᱚᱢ ᱦᱟᱛᱟᱣ ᱞᱟᱹᱜᱤᱫ, ᱤᱛᱠᱤᱨ ᱞᱟᱹᱜᱤᱫ᱾ ᱠᱷᱟᱱ ᱱᱚᱣᱟ ᱨᱮᱱᱟᱜ ᱫᱟᱭ ᱫᱚ ᱚᱠᱚᱭᱟᱜ ᱠᱟᱱᱟ? ᱢᱟᱹᱡᱷᱤ, ᱟᱛᱳ ᱴᱚᱞᱟ ᱨᱮᱱ ᱢᱟᱹᱡᱷᱤ ᱠᱚ, ᱯᱟᱨᱟᱱᱤᱠ ᱠᱚ, ᱱᱩᱠᱩ ᱠᱚᱣᱟᱜ ᱠᱟᱱᱟ, ᱵᱩᱫᱽᱫᱷᱤᱡᱤᱵᱤᱭᱟᱜ ᱠᱟᱱᱟ, ᱡᱟᱦᱟᱸ ᱛᱤᱱᱟᱹᱜ ᱨᱟᱡᱽᱟᱹᱨᱤ ᱫᱚᱞ ᱨᱮᱱ ᱟᱹᱫᱤᱵᱟᱹᱥᱤ ᱱᱮᱛᱟ ᱠᱚᱠᱚ ᱪᱟᱞᱟᱣ ᱟᱠᱟᱱᱟ, ᱞᱤᱰᱟᱨ ᱠᱚ ᱢᱮᱱᱚᱜ ᱠᱟᱱᱟ, ᱱᱩᱠᱩ ᱠᱚᱣᱟᱜ ᱫᱟᱭᱤᱛᱛᱚ ᱠᱟᱱᱟ᱾ ᱚᱱᱟ ᱯᱟᱹᱨᱪᱤ ᱨᱮᱫᱚ ᱚᱱᱟᱜᱮ ᱚᱞ ᱟᱠᱟᱱᱟ, ᱠᱟᱨᱚᱱ ᱩᱱᱠᱩ ᱯᱟᱨᱴᱤ, ᱡᱟᱦᱟᱸ ᱯᱟᱨᱴᱤ ᱨᱮ ᱢᱮᱱᱟᱭᱟ, ᱠᱷᱟᱱ ᱯᱟᱨᱴᱤ ᱨᱮᱱᱟᱜ ᱠᱟᱹᱢᱤ ᱠᱟᱱᱟ, ᱢᱮᱱᱠᱷᱟᱱ ᱥᱚᱢᱟᱡᱽ ᱨᱮᱱᱟᱜ ᱫᱚ ᱵᱟᱭ ᱠᱟᱹᱢᱤ ᱠᱟᱱᱟ, ᱥᱚᱢᱟᱡᱽ ᱨᱮᱱᱟᱜ ᱮᱡᱮᱱᱰᱟ ᱨᱮᱱᱟᱜ ᱫᱚ ᱵᱟᱭ ᱠᱟᱹᱢᱤ ᱠᱟᱱᱟ᱾ ᱮᱱᱠᱷᱟᱱ ᱚᱱᱟ ᱯᱟᱹᱨᱪᱤ ᱨᱮᱫᱚ ᱚᱱᱟᱜᱮ ᱚᱞ ᱢᱮᱱᱟᱜᱼᱟ ᱡᱮ ᱟᱢ ᱮᱴᱟᱜ ᱨᱮ ᱯᱚᱞᱤᱴᱤᱠᱥ ᱨᱮ ᱢᱮᱱᱟᱢᱟ, ᱯᱟᱨᱴᱤ ᱨᱮ ᱢᱮᱱᱟᱢᱟ, ᱮᱱᱠᱷᱟᱱ ᱥᱚᱢᱟᱡᱽ ᱨᱮᱱᱟᱜ ᱫᱚ ᱵᱟᱢ ᱠᱟᱹᱢᱤ ᱠᱟᱱᱟ, ᱟᱢ ᱫᱚ ᱯᱟᱨᱴᱤ ᱨᱮᱱᱟᱜ ᱮᱢ ᱠᱟᱹᱢᱤ ᱠᱟᱱᱟ᱾ ᱛᱚ ᱥᱚᱢᱟᱡᱽ ᱨᱮᱱᱟᱜ ᱫᱚ ᱚᱠᱚᱭ ᱠᱟᱹᱢᱤᱭᱟ? ᱮᱱᱠᱷᱟᱱ ᱟᱢ ᱵᱟᱰᱟᱭ ᱴᱷᱤᱠᱚᱜ ᱢᱟ ᱥᱮ ᱵᱩᱡᱷᱟᱹᱣ ᱴᱷᱤᱠᱚᱜ ᱢᱮ, ᱱᱩᱭ ᱫᱚ ᱟᱹᱰᱤ ᱢᱟᱨᱟᱝ ᱜᱟᱫᱫᱟᱨ ᱠᱟᱱᱟᱭ᱾ ᱟᱨ ᱜᱟᱫᱫᱟᱨ ᱠᱟᱱ ᱜᱮᱭᱟ ᱠᱚ᱾ ᱟᱵᱚᱨᱮᱱ ᱵᱩᱫᱽᱫᱷᱤᱡᱤᱵᱤᱭᱟᱱ ᱦᱚᱲ, ᱚᱞᱚᱜ ᱯᱟᱲᱦᱟᱜ ᱱᱩᱠᱨᱤ ᱪᱟᱹᱠᱨᱤᱭᱟᱱ ᱦᱚᱲ, ᱰᱟᱠᱛᱟᱨ, ᱩᱠᱤᱞ, ᱤᱧᱡᱤᱱᱤᱭᱟᱨ, IPS, IAS officer ᱢᱮᱱᱟᱜ ᱠᱚᱣᱟ᱾ ᱠᱷᱟᱱ ᱱᱩᱠᱩ ᱛᱤᱥ ᱵᱚᱱ ᱧᱮᱞ ᱠᱟᱜ ᱠᱚᱣᱟ ᱥᱚᱢᱟᱡᱽ ᱨᱮᱱᱟᱜ ᱠᱟᱹᱢᱤ? ᱥᱚᱢᱟᱡᱽ ᱨᱮ ᱦᱮᱡ ᱠᱟᱛᱮ ᱛᱤᱥ ᱵᱷᱟᱹᱞᱟᱹᱭ ᱵᱚᱱ ᱧᱮᱞ ᱠᱟᱜ ᱠᱚᱣᱟ ᱡᱮ ᱟᱛᱳ ᱨᱮᱱ ᱦᱚᱲ ᱧᱩ ᱵᱩᱞᱩᱜ ᱰᱟᱹᱱ ᱦᱤᱸᱥᱟᱹ ᱥᱩᱭᱟᱹ ᱰᱟᱸᱰᱚᱢ ᱮᱢᱟᱱ ᱛᱮᱢᱟᱱ ᱨᱮᱠᱚ ᱯᱮᱨᱮᱡ ᱟᱠᱟᱱᱟ, ᱱᱩᱠᱩ ᱥᱩᱫᱷᱟᱹᱨ ᱠᱚ ᱦᱩᱭᱩᱜᱼᱟ? ᱧᱮᱞ ᱠᱟᱜ ᱠᱚᱣᱟ? ᱵᱟᱵᱚᱱ ᱧᱮᱞ ᱠᱟᱜ ᱠᱚᱣᱟ᱾ ᱪᱮᱦᱨᱟ ᱧᱚᱜ ᱵᱟᱹᱦᱩ ᱠᱩᱲᱤ ᱧᱟᱢ ᱠᱮᱫᱮᱭᱟ, ᱞᱟᱠᱷ ᱴᱟᱠᱟᱭ ᱤᱱᱠᱟᱢ ᱠᱮᱫᱟ, ᱵᱟᱡᱟᱨ ᱨᱮ ᱪᱟᱞᱟᱣ ᱠᱟᱛᱮ ᱚᱲᱟᱜ ᱮᱱᱟ, ᱟᱛᱳ ᱴᱚᱞᱟ ᱫᱚᱭ ᱦᱤᱲᱤᱧ ᱦᱚᱪᱚ ᱠᱮᱫᱟ᱾ ᱮᱭᱟ, ᱚᱱᱟ ᱟᱛᱳ ᱴᱚᱞᱟ ᱠᱷᱚᱱ, ᱚᱱᱟ ᱥᱚᱢᱟᱡᱽ ᱠᱷᱚᱱ ᱜᱮ ᱱᱩᱠᱨᱤ ᱪᱟᱹᱠᱨᱤᱢ ᱧᱟᱢ ᱠᱟᱫᱟ, ᱟᱨ ᱚᱱᱟ ᱱᱩᱠᱨᱤ ᱪᱟᱹᱠᱨᱤᱢ ᱧᱟᱢ ᱠᱟᱜ ᱠᱷᱟᱹᱛᱤᱨ ᱛᱮ ᱟᱢᱟᱜ ᱢᱚᱡᱽ ᱯᱚᱨᱤᱵᱟᱨ, ᱢᱚᱡᱽ ᱯᱷᱮᱢᱮᱞᱤ ᱦᱩᱭ ᱠᱟᱱᱟ᱾ ᱛᱚ ᱚᱠᱟ ᱠᱷᱚᱱ ᱟᱢᱮᱢ ᱧᱟᱢ ᱠᱟᱫᱟ, ᱛᱚ ᱚᱱᱟ ᱛᱮᱦᱮᱧ ᱜᱩᱡᱩᱜ ᱠᱟᱱᱟ, ᱚᱱᱟ ᱵᱟᱧᱪᱟᱣ ᱨᱮᱱᱟᱜ ᱫᱟᱭᱤᱛᱛᱚ ᱫᱚ ᱟᱢᱟᱜ ᱫᱚ ᱵᱟᱝ ᱠᱟᱱᱟ? ᱠᱟᱱᱟ ᱥᱮ ᱵᱟᱝ? ᱟᱢᱟᱜ ᱠᱟᱱᱟ᱾ ᱛᱚ ᱚᱱᱟ ᱞᱟᱹᱜᱤᱫ ᱛᱮ ᱩᱱᱠᱩ ᱠᱚ ᱛᱟᱞᱟ ᱨᱮᱦᱚᱸ ᱚᱱᱠᱟᱱᱟᱜ ᱡᱚᱵᱟᱵ ᱥᱮ ᱚᱱᱠᱟᱱᱟᱜ ᱠᱟᱹᱢᱤ ᱵᱟᱝ ᱧᱮᱞ ᱧᱟᱢᱚᱜ ᱠᱟᱱᱟ, ᱚᱱᱟ ᱯᱟᱹᱨᱪᱤ ᱨᱮ ᱚᱱᱟ ᱚᱞ ᱠᱟᱱᱟ᱾ ᱮᱵᱟᱨ ᱟᱵᱚᱨᱮᱱ ᱢᱟᱹᱡᱷᱤ ᱯᱟᱨᱟᱱᱤᱠ ᱡᱟᱦᱟᱸ ᱛᱤᱱᱟᱹᱜ ᱢᱮᱱᱟᱜ ᱠᱚᱣᱟ, ᱥᱟᱸᱜᱮ ᱱᱩᱠᱩ ᱵᱩᱞ ᱢᱟᱛᱟᱞ ᱟᱨ ᱟᱱᱯᱟᱲ ᱜᱮᱭᱟ ᱠᱚ, ᱟᱱᱜᱟᱣᱟ ᱜᱮᱭᱟ ᱠᱚ᱾ ᱟᱨ ᱥᱟᱹᱨᱤ ᱠᱟᱛᱷᱟ ᱠᱟᱱᱟ, ᱱᱚᱣᱟ ᱠᱟᱛᱷᱟ ᱵᱟᱝ ᱨᱟᱠᱟᱵᱚᱜ ᱠᱟᱱᱟ᱾ ᱚᱱᱟ ᱞᱟᱹᱜᱤᱫ ᱛᱮ ᱚᱱᱟ ᱯᱟᱹᱨᱪᱤ ᱨᱮ ᱚᱱᱟ ᱠᱚ ᱚᱞ ᱠᱟᱱᱟ᱾ ᱵᱮᱥ ᱠᱚᱭᱮᱠᱴᱤ ᱢᱚᱬᱮ ᱜᱚᱴᱮᱡ ᱫᱟᱹᱵᱤ ᱚᱱᱟ ᱨᱮ ᱚᱞ ᱟᱠᱟᱱᱟ᱾ ᱟᱨ ᱚᱱᱟ ᱫᱚ ᱮᱱᱥᱟᱨ ᱠᱟᱱᱟ᱾ ᱚᱱᱟ ᱢᱟᱲᱟᱝ ᱨᱮ ᱠᱚᱥᱪᱮᱱ ᱞᱮ ᱮᱢ ᱞᱮᱫᱟ᱾ ᱮᱱᱠᱷᱟᱱ ᱱᱤᱛ ᱵᱟᱝ ᱫᱚ ᱯᱚᱞᱤᱴᱤᱠᱥ ᱵᱟᱞᱟ, ᱵᱟᱝ ᱫᱚ ᱥᱟᱢᱟᱡᱤᱠ ᱥᱚᱝᱜᱚᱴᱷᱚᱱ ᱵᱟᱞᱟ, ᱵᱟᱝ ᱫᱚ ᱢᱟᱹᱡᱷᱤ ᱠᱚ, ᱵᱟᱝ ᱫᱚ ᱚᱞᱚᱜ ᱯᱟᱲᱦᱟᱜ ᱞᱤᱠᱷᱱᱟᱹᱛ ᱡᱟᱦᱟᱸ ᱛᱤᱱᱟᱹᱜ ᱵᱩᱫᱽᱫᱷᱤᱡᱤᱵᱤᱭᱟᱱ ᱦᱚᱲ, ᱚᱱᱟ ᱨᱮᱱᱟᱜ ᱡᱚᱵᱟᱵ ᱠᱚ ᱮᱢ ᱞᱮᱫᱟ᱾ ᱵᱟᱠᱚ ᱮᱢ ᱞᱮᱱ ᱠᱷᱟᱹᱛᱤᱨ ᱛᱮᱜᱮ ᱚᱱᱟ ᱫᱚ ᱮᱱᱥᱟᱨ ᱯᱟᱹᱨᱪᱤ ᱠᱟᱱᱟ᱾ ᱟᱨ ᱚᱱᱟ ᱴᱚᱞᱟ ᱴᱚᱞᱟ ᱜᱚᱴᱟ ᱴᱟᱺᱰᱤ ᱚᱱᱟ ᱫᱚ ᱵᱤᱞᱤᱜ ᱠᱟᱱᱟ᱾ ᱵᱤᱞᱤ ᱢᱟᱱᱮ ᱨᱮᱱᱟᱜ ᱠᱟᱨᱚᱱ ᱫᱚ ᱦᱩᱭᱩᱜ ᱠᱟᱱᱟ, ᱮᱢᱟᱣᱟᱠᱚ ᱨᱮᱱᱟᱜ ᱢᱟᱱᱮ ᱠᱟᱨᱚᱱ ᱫᱚ ᱱᱚᱣᱟ ᱠᱟᱱᱟ ᱡᱮ ᱢᱟᱹᱡᱷᱤ ᱥᱮ ᱟᱛᱳ ᱴᱚᱞᱟ ᱨᱮᱱᱟᱜ ᱵᱤᱪᱟᱹᱨᱚᱜ ᱢᱟ ᱟᱨ ᱥᱮᱸᱜᱮᱞ ᱥᱟᱞᱜᱟᱜ ᱛᱟᱠᱚ ᱢᱟ ᱩᱱᱠᱩ ᱠᱚ ᱛᱟᱞᱟᱨᱮ᱾ ᱚᱱᱟ ᱫᱚ ᱵᱟᱝ ᱠᱟᱱᱟ ᱡᱮ ᱥᱮᱸᱜᱮᱞ ᱴᱷᱮᱡ ᱜᱮ ᱦᱤᱡᱩᱜ ᱢᱮ, ᱟᱢ ᱟᱢᱛᱮ ᱟᱢᱟᱜ ᱮᱫᱽᱨᱮ ᱥᱮᱸᱜᱮᱞ, ᱟᱢ ᱟᱢᱛᱮ ᱟᱢᱟᱜ ᱵᱤᱪᱟᱹᱨ ᱥᱟᱨᱥᱟᱣ ᱢᱮ ᱡᱮ ᱤᱧᱟᱹᱜ ᱢᱟᱱ ᱥᱚᱱᱢᱟᱱ ᱤᱡᱽᱡᱚᱛ ᱟᱵᱟᱫᱤ ᱦᱟᱥᱟ ᱵᱷᱟᱥᱟ ᱡᱟᱹᱛᱤ ᱫᱷᱚᱨᱚᱢ ᱠᱚ ᱨᱮᱡᱮᱧ ᱠᱟᱱᱟ, ᱠᱩᱲᱢᱤ ᱢᱟᱦᱟᱛᱚ ᱠᱚ ᱤᱧᱟᱹᱜ ST ᱡᱩᱲᱩ ᱠᱚ ᱨᱮᱡ ᱤᱫᱤᱧ ᱠᱟᱱᱟ, ᱠᱷᱟᱱ ᱱᱚᱣᱟ ᱞᱟᱹᱜᱤᱫ ᱤᱧ ᱨᱟᱠᱟᱵ ᱦᱤᱡᱩᱜ ᱦᱩᱭᱩᱜ ᱛᱤᱧᱟᱹ᱾ ᱱᱚᱣᱟ ᱜᱮ ᱚᱱᱟ ᱯᱟᱹᱨᱪᱤ ᱠᱟᱱᱟ ᱡᱮ ᱱᱚᱣᱟ ᱡᱟᱛᱮ ᱩᱱᱠᱩ ᱠᱚ ᱛᱟᱞᱟᱨᱮ ᱵᱤᱪᱟᱹᱨᱚᱜ ᱢᱟ᱾ ᱡᱮ ᱚᱱᱟ ᱯᱟᱹᱨᱪᱤ ᱦᱟᱹᱴᱤᱧ ᱮᱱ ᱛᱮᱜᱮ ᱚᱱᱟ ᱟᱛᱳ ᱨᱮᱱ ᱢᱟᱹᱡᱷᱤ ᱞᱮ ᱵᱚᱫᱚᱞ ᱠᱮᱫᱮᱭᱟ, ᱯᱟᱹᱨᱪᱤ ᱦᱟᱹᱴᱤᱧ ᱮᱱ ᱛᱮᱜᱮ ᱯᱚᱞᱤᱴᱤᱠᱥ ᱠᱷᱚᱱ ᱞᱮ ᱚᱨ ᱯᱷᱮᱰ ᱠᱮᱫᱮᱭᱟ, ᱯᱟᱹᱨᱪᱤ ᱦᱟᱹᱴᱤᱧ ᱮᱱ ᱛᱮᱜᱮ ᱮᱠᱫᱚᱢ ᱚᱱᱟ ᱪᱟᱹᱠᱨᱤ ᱠᱷᱚᱱ ᱞᱮ ᱵᱚᱦᱤᱥᱠᱟᱨ ᱜᱚᱫ ᱠᱮᱫᱮᱭᱟ, ᱚᱱᱠᱟᱱ ᱠᱟᱛᱷᱟ ᱢᱟ ᱵᱟᱝ ᱠᱟᱱᱟ᱾ ᱱᱚᱣᱟ ᱫᱚ ᱵᱤᱪᱟᱹᱨ ᱨᱮᱱᱟᱜ ᱠᱟᱛᱷᱟ ᱠᱟᱱᱟ ᱡᱮ ᱟᱢ ᱪᱟᱞᱟᱣ ᱠᱟᱛᱮ ᱵᱤᱪᱟᱹᱨ ᱢᱮ, ᱥᱮᱸᱜᱮᱞ ᱪᱮᱫ ᱠᱚ ᱟᱲᱟᱜ ᱠᱟᱫᱟ, ᱪᱮᱫ ᱠᱚ ᱢᱮᱱ ᱦᱚᱪᱚᱭᱮᱫᱟ, ᱡᱮ ᱟᱢ ᱧᱮᱞ ᱢᱮ, ᱧᱮᱞ ᱠᱟᱛᱮ ᱚᱱᱟ ᱨᱮᱱᱟᱜ ᱛᱮᱞᱟ ᱮᱢ ᱢᱮ᱾ ᱠᱟᱨᱚᱱ ᱟᱢ ᱴᱷᱮᱱ ᱛᱮᱞᱟ ᱵᱟᱹᱱᱩᱜᱼᱟ, ᱢᱮᱱᱠᱷᱟᱱ ᱡᱟᱦᱟᱸᱭ ᱠᱟᱹᱢᱤ ᱠᱟᱱᱟ ᱩᱱᱤ ᱵᱤᱵᱷᱨᱟᱱᱛᱚ ᱨᱮ ᱢᱮᱱᱟᱢᱟ, ᱢᱟᱱᱮ ᱜᱩᱱᱰᱟ ᱜᱟᱨᱫᱤᱢ ᱪᱟᱞᱟᱣ ᱮᱫᱟ᱾ ᱛᱚ ᱱᱚᱣᱟ ᱫᱚ ᱜᱩᱱᱰᱟ ᱠᱷᱚᱡ ᱫᱚ ᱵᱟᱢ ᱠᱚᱢᱟᱣᱟ᱾ ᱟᱫᱚ ᱡᱟᱦᱟᱸᱭ ᱱᱚᱝᱠᱟ ᱜᱩᱱᱰᱟ ᱜᱟᱨᱫᱤ ᱯᱮ ᱠᱚᱨᱟᱣ ᱮᱫᱟ, ᱟᱹᱰᱤ ᱫᱤᱱ ᱫᱚ ᱟᱨ ᱵᱟᱯᱮ ᱜᱩᱱᱰᱟ ᱜᱟᱨᱫᱤ ᱫᱟᱲᱮᱭᱟᱜᱼᱟ᱾ ᱥᱚᱢᱟᱡᱽ ᱢᱤᱫ ᱫᱤᱱᱮ ᱵᱮᱨᱮᱫᱚᱜ ᱜᱮᱭᱟ, ᱡᱟᱜᱽᱣᱟᱨᱚᱜ ᱜᱮᱭᱟ, ᱵᱟᱰᱟᱭ ᱫᱟᱲᱮᱜ ᱜᱮᱭᱟ, ᱟᱯᱮᱭᱟᱜ ᱜᱩᱱᱰᱟ ᱜᱟᱨᱫᱤ ᱡᱚᱛᱚ ᱪᱟᱵᱟᱜ ᱜᱮᱭᱟ᱾ ᱱᱚᱜᱼᱚᱭ ᱦᱟᱸᱜ ᱠᱚ ᱢᱮᱱᱮᱫ ᱠᱟᱱ ᱡᱟᱦᱟᱸ ᱞᱮᱠᱟ ᱡᱮ ᱟᱞᱮ ᱫᱚ ᱥᱚᱝᱵᱤᱫᱷᱟᱱ ᱞᱮᱠᱟ ᱛᱮᱫᱚ ᱵᱟᱞᱮ ᱛᱟᱲᱟᱢᱟ, ᱟᱞᱮ ᱥᱟᱶᱛᱟ ᱞᱮᱠᱟ ᱛᱮᱞᱮ ᱛᱟᱲᱟᱢ ᱮᱫᱟ᱾ ᱟᱫᱚ ᱱᱩᱠᱩ ᱠᱚ ᱦᱚᱲ ᱛᱟᱦᱚᱞᱮ ᱵᱩᱡᱷᱟᱹᱜ ᱠᱟᱱᱟ ᱟᱹᱛᱩ ᱫᱤᱥᱚᱢ ᱦᱚᱲ ᱠᱚ ᱮᱲᱮᱭᱮᱫ ᱠᱚᱣᱟ, ᱥᱮ ᱪᱮᱫ ᱮᱢ ᱢᱮᱱ ᱠᱮᱭᱟ? ᱮᱠᱫᱚᱢ ᱠᱚ ᱮᱲᱮᱭᱮᱫ ᱠᱚᱣᱟ᱾ ᱱᱤᱭᱟᱹ ᱫᱤᱥᱚᱢ ᱨᱮᱢ ᱡᱟᱱᱟᱢ ᱟᱠᱟᱱᱟ ᱢᱟᱱᱮ ᱠᱟᱹᱱᱩᱱ ᱟᱨ ᱥᱚᱝᱵᱤᱫᱷᱟᱱ ᱟᱣᱛᱟ ᱨᱮᱢ ᱯᱟᱲᱟᱜᱼᱟ᱾ ᱚᱠᱟ ᱦᱤᱞᱳᱜ ᱠᱷᱚᱱ ᱡᱟᱱᱟᱢᱚᱜᱼᱟ, ᱟᱹᱣᱨᱤ ᱜᱩᱡᱩᱜ ᱫᱷᱟᱹᱵᱤᱡ, ᱜᱚᱡ ᱠᱟᱛᱮ ᱦᱚᱸ ᱥᱚᱝᱵᱤᱫᱷᱟᱱ ᱟᱨ ᱠᱟᱹᱱᱩᱱ ᱟᱣᱛᱟ ᱨᱮᱢ ᱯᱟᱲᱟᱜ ᱠᱟᱱᱟ᱾ ᱪᱮᱫᱟᱜ? ᱡᱟᱱᱟᱢ ᱟᱠᱟᱱ ᱥᱮᱢ ᱟᱢ ᱯᱩᱞᱤᱭᱳ ᱡᱚᱢ ᱪᱟᱞᱟᱜ ᱦᱩᱭᱩᱜ ᱛᱟᱢᱟ, ᱢᱟᱱᱮ ᱟᱹᱣᱨᱤ ᱡᱟᱱᱟᱢᱚᱜ ᱠᱷᱚᱱ ᱜᱮ ᱢᱤᱫ ᱞᱮᱠᱟᱛᱮ ᱜᱚᱜᱚᱣᱟᱜ ᱞᱟᱡ ᱨᱮ ᱡᱩᱫᱤᱢ ᱛᱟᱦᱮᱱᱟ, ᱮᱱᱠᱷᱟᱱ ᱟᱢ ᱯᱨᱮᱜᱱᱮᱱᱴ ᱚᱵᱚᱥᱛᱷᱟ ᱨᱮᱜᱮ ᱚᱱᱟ ᱜᱚᱜᱚ ᱠᱚ ᱠᱷᱚᱡᱮᱭᱟ ᱦᱮᱞᱛᱷ ᱨᱮ, ᱦᱮᱞᱛᱷ ᱥᱮᱱᱴᱟᱨ ᱠᱚ ᱡᱮ ᱤᱧᱡᱮᱠᱥᱚᱱ ᱠᱚ ᱮᱢᱟᱭᱟ, ᱨᱟᱱ ᱠᱚ ᱮᱢᱟᱭᱟ, ᱠᱟᱨᱚᱱ ᱟᱢᱟᱜ ᱥᱚᱝᱵᱤᱫᱷᱟᱱ ᱟᱫᱷᱟᱨ ᱛᱮᱜᱮ ᱛᱚ, ᱠᱟᱹᱱᱩᱱ ᱟᱫᱷᱟᱨ ᱛᱮᱜᱮᱢ ᱧᱟᱢᱮᱫ ᱠᱟᱱᱟ᱾ ᱡᱟᱱᱟᱢ ᱟᱠᱟᱱᱟ ᱥᱮ ᱥᱟᱨᱴᱤᱯᱷᱤᱠᱮᱴ ᱡᱚᱱᱢᱚ ᱰᱮᱴ, ᱥᱚᱨᱤ, ᱰᱮᱴ ᱚᱯᱷ ᱵᱟᱨᱛᱷ ᱥᱟᱨᱴᱤᱯᱷᱤᱠᱮᱴ ᱮ ᱧᱟᱢᱟ᱾ ᱡᱟᱱᱟᱢ ᱟᱠᱟᱱᱟ ᱥᱮ date of birth certificate, polio ᱡᱚᱢ, ᱟᱨᱚ ᱨᱟᱱ ᱢᱩᱨᱜᱟᱹᱱ ᱥᱟᱱᱟ, ᱱᱤᱭᱟᱹ ᱢᱟ ᱥᱚᱝᱵᱤᱫᱷᱟᱱ ᱨᱮᱱᱟᱜ ᱡᱩᱲᱩ ᱠᱟᱱᱟ, ᱥᱚᱝᱵᱤᱫᱷᱟᱱ ᱨᱮᱱᱟᱜ ᱟᱹᱭᱫᱟᱹᱨ ᱟᱨ ᱚᱫᱷᱤᱠᱟᱨ ᱠᱟᱱᱟ᱾ ᱠᱷᱟᱱ ᱱᱚᱣᱟ ᱠᱚ ᱟᱢ ᱦᱚᱲᱮᱢ ᱵᱚᱧᱪᱤᱛ ᱮᱫᱟ, ᱟᱢ ᱞᱮᱠᱟᱱ ᱞᱮᱞᱦᱟ ᱟᱨ ᱵᱚᱠᱟ ᱫᱚ ᱪᱤᱞᱤ ᱜᱮ ᱵᱟᱹᱱᱩᱜ ᱠᱚᱣᱟ᱾ ᱮᱠ ᱱᱚᱢᱵᱚᱨ ᱵᱚᱠᱟ ᱵᱟᱸᱫᱚᱨ ᱠᱟᱱᱟ ᱱᱩᱭ ᱦᱚᱲ᱾ ᱡᱟᱦᱟᱸ ᱚᱸᱰᱮ ᱠᱚ ᱛᱟᱦᱮᱸ ᱠᱟᱱᱟ ᱡᱚᱛᱚ ᱱᱩᱠᱩ ᱵᱚᱠᱟ ᱵᱟᱸᱫᱚᱨ ᱠᱟᱱᱟ ᱠᱚ, ᱥᱚᱝᱵᱤᱫᱷᱟᱱ ᱟᱨ ᱠᱟᱹᱱᱩᱱ ᱟᱠᱚ ᱦᱟᱢᱮᱴ ᱠᱟᱛᱮ ᱦᱚᱲ ᱩᱞᱴᱟᱹ ᱯᱟᱞᱴᱟ ᱠᱚ ᱵᱩᱡᱷᱟᱹᱣ ᱠᱚ ᱠᱟᱱᱟ᱾ ᱠᱟᱨᱚᱱ ᱵᱟᱰᱟᱭ ᱠᱟᱜ ᱢᱮ, ᱤᱧ ᱵᱮᱠᱛᱤ ᱠᱷᱚᱱ ᱫᱚᱭ ᱞᱟᱹᱴᱩᱣᱟ ᱥᱚᱢᱟᱡᱽ, ᱟᱨ ᱥᱚᱢᱟᱡᱽ ᱠᱷᱚᱱ ᱫᱚᱭ ᱞᱟᱹᱴᱩᱣᱟ ᱠᱟᱹᱱᱩᱱ ᱟᱨ ᱥᱚᱝᱵᱤᱫᱷᱟᱱ᱾ ᱠᱟᱹᱱᱩᱱ ᱟᱨ ᱥᱚᱝᱵᱤᱫᱷᱟᱱ ᱠᱷᱚᱱ ᱫᱚ ᱵᱟᱢ ᱞᱟᱹᱴᱩ ᱫᱟᱲᱮᱭᱟᱜᱼᱟ᱾ ᱥᱚᱢᱟᱡᱽ ᱟᱵᱚᱨᱮᱱ ᱢᱟᱹᱡᱷᱤ ᱛᱟᱹᱨᱤ, ᱢᱟᱹᱡᱷᱤ ᱥᱤᱥᱴᱮᱢ ᱢᱮᱱᱟᱜ ᱛᱟᱵᱚᱱᱟ, ᱴᱷᱤᱠ ᱠᱟᱛᱷᱟ ᱠᱟᱱᱟ, ᱢᱮᱱᱠᱷᱟᱱ ᱱᱚᱣᱟ ᱫᱚ ᱟᱹᱛᱩ ᱥᱟᱵ ᱥᱚᱡᱷᱮ ᱞᱟᱹᱜᱤᱫ ᱜᱮ, ᱟᱨ ᱡᱟᱦᱟᱸ ᱞᱟᱹᱜᱤᱫ ᱢᱟᱹᱡᱷᱤ ᱯᱟᱨᱜᱟᱱᱟ ᱞᱟᱹᱠᱛᱤ ᱠᱟᱱᱟ, ᱚᱱᱟ ᱢᱟ ᱵᱟᱠᱚ ᱠᱟᱹᱢᱤᱭᱮᱫ ᱠᱟᱱᱟ᱾ ᱮᱱᱠᱷᱟᱱ ᱪᱮᱫ ᱦᱟᱺᱰᱤ ᱴᱷᱤᱠ ᱛᱟᱦᱮᱱ ᱢᱟ? ᱱᱩᱠᱩ ᱢᱟ ᱚᱱᱟ ᱦᱟᱺᱰᱤ ᱵᱟᱧᱪᱟᱣ ᱵᱟᱞᱟ ᱠᱟᱱᱟ ᱠᱚ᱾ ᱦᱟᱺᱰᱤ ᱪᱮᱫ ᱞᱮᱠᱟᱨᱮ ᱴᱩᱠᱩᱡ ᱴᱩᱠᱩᱡ ᱵᱟᱧᱪᱟᱜᱼᱟ, ᱯᱟᱹᱨᱣᱟᱹ ᱪᱮᱫ ᱞᱮᱠᱟ ᱴᱩᱠᱩᱡ ᱴᱩᱠᱩᱡ ᱵᱟᱧᱪᱟᱜᱼᱟ, ᱪᱮᱫ ᱞᱮᱠᱟᱨᱮ ᱟᱞᱮᱨᱮᱱ ᱜᱤᱫᱟᱹᱨ ᱯᱤᱫᱟᱹᱨ ᱠᱚ ᱧᱩ ᱞᱟᱝᱴᱟ ᱞᱟᱝᱴᱤ ᱠᱚᱜᱼᱟ, ᱪᱮᱫ ᱞᱮᱠᱟᱨᱮ ᱟᱞᱮᱨᱮᱱ ᱜᱤᱫᱟᱹᱨ ᱯᱤᱫᱟᱹᱨ ᱠᱚ ᱧᱩ ᱜᱩᱡᱩᱜᱼᱟ, ᱪᱮᱫ ᱞᱮᱠᱟᱨᱮ ᱟᱞᱮ ᱧᱩ ᱠᱟᱛᱮ ᱞᱟᱹᱲᱦᱟᱹᱭ ᱡᱷᱚᱜᱽᱲᱟ ᱞᱮ ᱥᱮᱞᱮᱫᱚᱜᱼᱟ, ᱪᱮᱫ ᱞᱮᱠᱟᱨᱮ ᱧᱩ ᱵᱩᱞ ᱠᱟᱛᱮ ᱰᱟᱹᱱ ᱰᱟᱹᱯᱟᱹᱱ ᱢᱮᱱᱛᱮ ᱞᱮ ᱠᱩᱴᱟᱹᱢ ᱜᱚᱡ ᱠᱚᱣᱟ, ᱱᱚᱣᱟ ᱪᱤᱱᱛᱟᱹ ᱵᱷᱟᱵᱽᱱᱟ ᱨᱮ ᱱᱩᱠᱩ ᱞᱩᱲᱩ, ᱱᱩᱠᱩ ᱴᱨᱟᱠ ᱰᱨᱟᱭᱵᱷᱟᱨ ᱥᱟᱞᱟᱜ ᱛᱮ ᱡᱟᱦᱟᱸ ᱛᱤᱱᱟᱹᱜ ᱠᱚ ᱟᱱᱯᱟᱲ ᱟᱸᱜᱟᱣᱟ ᱛᱟᱦᱮᱸ ᱠᱟᱱᱟ ᱠᱚ, ᱱᱩᱠᱩ ᱡᱚᱛᱚ ᱮᱱᱴᱤ ᱥᱳᱥᱟᱞ ᱟᱨ ᱜᱩᱱᱰᱟ, ᱴᱷᱤᱠ ᱜᱮᱭᱟ, ᱱᱚᱣᱟ ᱨᱮᱱᱟᱜ ᱪᱤᱱᱛᱟᱹ ᱵᱷᱟᱵᱽᱱᱟ ᱨᱮ ᱢᱮᱱᱟᱜ ᱠᱚᱣᱟ᱾ ᱟᱨ ᱪᱮᱫ ᱞᱮᱠᱟᱨᱮ ᱦᱚᱲ ᱠᱟᱨᱳᱲ ᱠᱟᱨᱳᱲ ᱴᱟᱠᱟ ᱰᱟᱸᱰᱚᱢ ᱠᱟᱛᱮ ᱫᱚᱦᱚ ᱠᱟᱛᱮ ᱧᱩ ᱛᱩᱧᱜᱩᱫ ᱠᱚ ᱦᱩᱭᱩᱜᱼᱟ, ᱧᱩ ᱛᱳᱦᱮᱞ ᱠᱚ ᱦᱩᱭᱩᱜᱼᱟ, ᱚᱱᱠᱟᱱᱟᱜ ᱪᱤᱱᱛᱟᱹ ᱵᱷᱟᱵᱽᱱᱟ ᱨᱮᱱ ᱦᱚᱲ ᱠᱟᱱᱟ ᱠᱚ ᱱᱩᱠᱩ ᱫᱚ᱾ ᱥᱟᱶᱛᱮ ᱟᱹᱰᱤᱜᱟᱱ ᱯᱟᱹᱨᱥᱤ ᱜᱮ ᱵᱟᱠᱚ, ᱢᱟᱱᱮ ᱵᱟᱠᱚ ᱮᱢᱟ ᱫᱟᱲᱮᱭᱟᱜ ᱠᱚᱣᱟ ᱟᱭᱢᱟ ᱦᱚᱲ ᱜᱮ, ᱩᱱᱠᱩ ᱞᱟᱹᱜᱤᱫ ᱪᱮᱫ ᱥᱟᱸᱫᱮᱥ ᱮᱢ ᱮᱢᱟ? ᱦᱳᱭ, ᱩᱱᱠᱩ ᱞᱟᱹᱜᱤᱫ ᱥᱟᱸᱫᱮᱥ ᱫᱚ ᱱᱤᱭᱟᱹ ᱜᱤᱧ ᱢᱮᱱᱟ ᱡᱮ ᱯᱟᱹᱨᱥᱤ ᱫᱚ ᱯᱨᱟᱭ 25-30 ᱦᱟᱡᱟᱨ ᱜᱟᱱ ᱯᱟᱹᱨᱥᱤ ᱠᱚ ᱤᱫᱤ ᱞᱮᱫᱟ᱾ ᱱᱚᱣᱟ ᱫᱚ ᱢᱩᱪᱟᱹᱫ ᱨᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱢᱟᱲᱟᱝ ᱨᱮᱫᱚ 25-30 ᱦᱟᱡᱟᱨ ᱵᱟᱹᱲᱛᱤ ᱜᱮ ᱩᱱᱠᱩ ᱦᱚᱲ ᱴᱷᱮᱱ ᱱᱤᱭᱟᱹ ᱥᱟᱸᱫᱮᱥ ᱪᱟᱞᱟᱣ ᱠᱟᱱᱟ᱾ ᱟᱨ ᱵᱟᱹᱠᱤ ᱦᱚᱲ ᱴᱷᱮᱱ ᱦᱚᱸ ᱡᱟᱦᱟᱸ ᱥᱟᱸᱫᱮᱥ ᱵᱟᱝ ᱪᱟᱞᱟᱣ ᱠᱟᱱᱟ, ᱮᱱᱠᱷᱟᱱ ᱥᱳᱥᱟᱞ ᱢᱤᱰᱤᱭᱟ ᱢᱟᱫᱽᱫᱷᱚᱢ ᱛᱮ, ᱤᱭᱩᱴᱩᱵᱽ ᱢᱟᱫᱽᱫᱷᱚᱢ ᱛᱮ ᱟᱨᱦᱚᱸ ᱟᱯᱮ ᱠᱚᱴᱷᱮᱱ ᱦᱚᱸ ᱥᱮᱴᱮᱨᱚᱜᱼᱟ ᱥᱟᱱᱟᱢ ᱯᱟᱹᱨᱥᱤ᱾ ᱟᱨ ᱱᱤᱭᱟᱹ ᱥᱚᱢᱟᱡᱽ ᱵᱟᱧᱪᱟᱣ ᱠᱟᱹᱢᱤ ᱨᱮ ᱡᱟᱦᱟᱸ ᱛᱤᱱᱟᱹᱜ ᱚᱱᱟ ᱯᱟᱛᱟ ᱨᱮᱯᱮ ᱛᱟᱦᱮᱸ ᱞᱮᱱᱟ, ᱥᱮᱞᱮᱫ ᱞᱮᱱᱟ ᱯᱮ ᱥᱟᱸᱜᱮ ᱦᱚᱲ, ᱥᱟᱱᱟᱢ ᱠᱚᱜᱮ ᱟᱹᱰᱤ ᱥᱟᱨᱦᱟᱣ᱾ ᱡᱟᱦᱟᱸ ᱠᱚ ᱯᱟᱹᱨᱥᱤ ᱯᱮ ᱧᱟᱢ ᱠᱟᱫᱟ, ᱧᱮᱞ ᱛᱟᱵᱚᱱ ᱯᱮ, ᱯᱟᱲᱦᱟᱣ ᱛᱟᱵᱚᱱ ᱯᱮ, ᱱᱤᱭᱟᱹ ᱛᱤᱱᱟᱹᱜ ᱥᱚᱴᱷᱤᱠᱟ, ᱛᱤᱱᱟᱹᱜ ᱵᱟᱝ ᱥᱚᱴᱷᱤᱠᱟ, ᱛᱤᱱᱟᱹᱜ ᱵᱷᱩᱞᱟ ᱵᱟᱝ ᱵᱷᱩᱞᱟ, ᱥᱟᱹᱨᱤᱱᱟᱜ ᱜᱮ ᱟᱵᱚᱣᱟᱜ ᱵᱟᱧᱪᱟᱣ ᱨᱮᱱᱟᱜ ᱯᱚᱨᱤᱥᱛᱷᱤᱛᱤ ᱪᱮᱫ ᱜᱩᱡᱩᱜ ᱰᱟᱦᱟᱨ ᱨᱮ ᱥᱮᱴᱮᱨ ᱟᱠᱟᱱᱟ ᱥᱮ ᱪᱮᱫ ᱞᱮᱠᱟ? ᱮᱱᱠᱷᱟᱱ ᱚᱱᱟ ᱯᱟᱹᱨᱥᱤ ᱧᱮᱞ ᱠᱟᱛᱮ ᱯᱮ ᱵᱟᱰᱟᱭ ᱫᱟᱲᱮᱭᱟᱜᱼᱟ, ᱵᱩᱡᱷᱟᱹᱣ ᱫᱟᱲᱮᱭᱟᱜ ᱛᱟᱵᱚᱱᱟ ᱯᱮ ᱠᱚᱢ ᱵᱮᱥᱤ᱾ ᱟᱫᱚ ᱱᱚᱣᱟ ᱠᱟᱱᱟ ᱢᱮᱱ᱾ ᱟᱨ ᱚᱱᱟ ᱥᱟᱞᱟᱜ ᱛᱮ ᱡᱟᱦᱟᱸᱭ ᱱᱚᱣᱟ ᱯᱟᱹᱨᱥᱤ ᱦᱟᱹᱴᱤᱧ ᱨᱮᱠᱚ ᱪᱟᱞᱟᱣ ᱞᱮᱱᱟ, ᱯᱩᱨᱩᱞᱤᱭᱟᱹ ᱡᱮᱞᱟ ᱠᱚᱢᱤᱴᱤ ᱨᱮᱱ ᱡᱟᱦᱟᱸ ᱛᱤᱱᱟᱹᱜ ᱯᱚᱫᱟᱫᱷᱤᱠᱟᱨᱤ, ᱥᱮᱸᱜᱮᱞ ᱥᱮᱱᱟ ᱠᱚ, ᱢᱚᱦᱤᱞᱟ ᱢᱳᱨᱪᱟ ᱨᱮᱱ ᱥᱮᱱᱟ ᱠᱚ, ᱟᱨ ᱪᱷᱟᱛᱨᱚ, ᱡᱩᱵᱚ ᱪᱷᱟᱛᱨᱚ ᱠᱚ, ᱥᱟᱱᱟᱢ ᱠᱚ ᱵᱟᱰᱟᱭ ᱛᱟᱦᱮᱸ ᱠᱟᱱᱟ ᱤᱧᱟᱹᱜ, ᱱᱩᱠᱩ ᱡᱟᱦᱟᱸ ᱫᱤᱞ ᱫᱟᱲᱮ ᱥᱟᱦᱚᱥ ᱠᱟᱛᱮ ᱠᱚ ᱠᱟᱹᱢᱤ ᱟᱠᱟᱫᱟ, ᱱᱚᱣᱟ ᱫᱚ ᱢᱤᱫ ᱞᱮᱠᱟ ᱥᱮᱸᱜᱮᱞ ᱚᱵᱷᱤᱡᱟᱱ ᱫᱚ ᱢᱤᱫ ᱫᱷᱟᱯ ᱮ ᱞᱟᱦᱟᱭᱮᱱᱟ, ᱥᱚᱢᱟᱡᱽ ᱨᱮ ᱢᱤᱫ ᱫᱷᱟᱯ ᱮ ᱞᱟᱦᱟᱭᱮᱱᱟ᱾ ᱟᱨ ᱱᱩᱠᱩ ᱡᱟᱦᱟᱸ ᱠᱚ ᱠᱟᱹᱢᱤ ᱠᱮᱫᱟ, ᱱᱩᱠᱩ ᱫᱚ ᱟᱹᱰᱤ ᱵᱤᱨ ᱵᱟᱱᱴᱟ ᱨᱮᱱᱟᱜ ᱠᱚ ᱠᱟᱹᱢᱤ ᱟᱠᱟᱫᱟ᱾ ᱟᱨ ᱱᱩᱠᱩ ᱤᱧ ᱯᱟᱦᱴᱟ ᱥᱮᱫ ᱠᱷᱚᱱ, ᱢᱟᱞᱫᱟ ᱡᱳᱱᱟᱞ ᱯᱟᱦᱴᱟ ᱥᱮᱫ ᱠᱷᱚᱱ, ᱱᱩᱠᱩ ᱤᱧ ᱡᱩᱵᱚ ᱪᱷᱟᱛᱨᱚ ᱢᱳᱨᱪᱟ, ᱢᱚᱦᱤᱞᱟ ᱢᱳᱨᱪᱟ ᱟᱨ ᱥᱮᱸᱜᱮᱞ ᱥᱮᱱᱟ ᱠᱚ ᱥᱟᱱᱟᱢ ᱟᱹᱰᱤ ᱟᱹᱰᱤ ᱥᱟᱨᱦᱟᱣ, ᱜᱩᱱᱢᱟᱱ ᱥᱟᱨᱦᱟᱣ, ᱦᱩᱞᱥᱟᱹᱭ ᱡᱚᱦᱟᱨ, ᱢᱟᱱᱮ ᱟᱹᱰᱤ ᱟᱹᱰᱤ ᱤᱧᱟᱹᱜ ᱢᱚᱱ ᱥᱮᱫ ᱠᱷᱚᱱ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱴᱷᱤᱠ ᱜᱮᱭᱟ, ᱢᱟ ᱡᱚᱦᱟᱨ᱾